ᱡᱚᱦᱟᱨ ᱜᱮ᱾ ᱛᱮᱦᱮᱧ ᱱᱚᱜᱼᱚᱭ ᱦᱩᱞ ᱥᱟᱸᱫᱮᱥ ᱤᱭᱩᱴᱤᱭᱩᱵ ᱪᱮᱱᱮᱞ ᱯᱟᱦᱴᱟ ᱠᱷᱚᱱ ᱢᱟ ᱥᱟᱹᱜᱩᱱ ᱫᱟᱨᱟᱢ᱾ ᱛᱮᱦᱮᱧ ᱵᱚᱱ ᱧᱟᱢ ᱟᱠᱟᱫ ᱠᱤᱱᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱮᱱᱴᱨᱟᱞ ᱠᱚᱢᱤᱴᱤ ᱨᱮᱱ ᱥᱩᱛᱨᱮᱛ ᱢᱟᱱᱚᱛᱟᱱ ᱞᱟᱞᱪᱟᱸᱫᱽ ᱥᱚᱨᱮᱱ, ᱟᱨ ᱧᱟᱢ ᱟᱠᱟᱫᱮᱭᱟᱵᱚᱱ ᱢᱟᱱᱚᱛᱟᱱ ᱱᱤᱯᱮᱱ ᱪᱚᱱᱫᱨᱚ ᱢᱟᱱᱰᱤ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱴᱮᱴ ᱠᱚᱢᱤᱴᱤ ᱨᱮᱱ ᱯᱨᱮᱥᱤᱰᱮᱱᱴ᱾ ᱮᱠᱷᱚᱱ ᱛᱮᱦᱮᱧ ᱱᱚᱣᱟ ᱟᱠᱷᱲᱟ ᱨᱮ ᱢᱤᱫ ᱵᱟᱨ ᱠᱟᱛᱷᱟ ᱦᱟᱸᱜ ᱵᱚᱱ ᱠᱩᱞᱤ ᱠᱤᱱᱟ᱾ ᱟᱫᱚ ᱚᱱᱟ ᱠᱩᱞᱤ ᱢᱟᱲᱟᱝ ᱨᱮ ᱟᱹᱰᱤ ᱦᱟᱨᱠᱮᱛ ᱠᱟᱛᱮ ᱠᱤᱱ ᱦᱮᱡ ᱟᱠᱟᱱᱟ᱾ ᱛᱮᱦᱮᱧ ᱱᱚᱰᱮ ᱦᱟᱸᱜ ᱞᱮ ᱫᱩᱲᱩᱵ ᱧᱟᱯᱟᱢ ᱟᱠᱟᱱᱟ ᱢᱤᱫᱴᱮᱱ ᱨᱮᱥᱴᱩᱨᱮᱱᱴ ᱨᱮ᱾ ᱟᱫᱚ ᱪᱟ ᱠᱚ ᱧᱩ ᱧᱩ ᱥᱟᱶᱛᱮ ᱠᱟᱹᱴᱤᱡ ᱵᱚᱱ ᱜᱟᱞᱚᱪ ᱞᱟᱹᱜᱤᱫ᱾ ᱟᱫᱚ ᱚᱱᱟᱛᱮ, ᱟᱪᱪᱷᱟ ᱜᱚᱢᱠᱮ, ᱱᱚᱜᱼᱚᱭ ᱡᱮ ᱛᱮᱦᱮᱧ ᱟᱹᱵᱤᱱ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱡᱟᱡᱤᱨᱢᱟᱱ ᱡᱚᱫᱷᱟ ᱠᱟᱱᱟ ᱵᱤᱱ᱾ ᱟᱫᱚ ᱧᱮᱞ ᱟᱠᱟᱱᱟ ᱱᱚᱝᱠᱟ ᱟᱹᱰᱤ ᱚᱠᱛᱚ ᱡᱮ ᱡᱟᱹᱥᱛᱤ ᱥᱚᱝᱜᱚᱴᱷᱚᱱ ᱠᱚᱜᱮ ᱡᱚᱥ ᱵᱟᱹᱱᱩᱜ, ᱫᱤᱥᱟᱹ ᱵᱟᱹᱱᱩᱜ, ᱢᱤᱫᱴᱟᱝ ᱞᱟᱢᱴᱟ ᱥᱟᱨ ᱞᱮᱠᱟ ᱜᱷᱟᱱᱴᱟ ᱟᱹᱪᱩᱨᱚᱜᱼᱟ ᱠᱚ ᱟᱨᱠᱤ᱾ ᱟᱠᱚᱣᱟᱜ ᱴᱷᱟᱹᱣᱠᱟᱹ ᱴᱷᱟᱶ ᱪᱮᱫ ᱠᱟᱱᱟ, ᱱᱚᱣᱟ ᱵᱟᱝ ᱯᱩᱥᱴᱟᱹᱜᱼᱟ᱾ ᱵᱟᱠᱚ ᱞᱟᱹᱲᱦᱟᱹᱭ ᱠᱟᱱᱟ, ᱱᱚᱣᱟ ᱠᱟᱛᱷᱟ ᱫᱚ ᱵᱟᱝ ᱠᱟᱱᱟ, ᱤᱥᱩ ᱵᱷᱤᱛᱛᱤᱠ ᱠᱚ ᱞᱟᱹᱲᱦᱟᱹᱭᱟ, ᱢᱮᱱᱠᱷᱟᱱ ᱟᱠᱚᱣᱟᱜ ᱚᱠᱟᱨᱮ ᱪᱟᱞᱟᱜ ᱥᱟᱱᱟᱭᱮᱫ ᱠᱚᱣᱟ, ᱢᱤᱫᱴᱟᱝ ᱚᱱᱮ ᱡᱮ ᱵᱟᱠᱚ ᱢᱮᱱᱟ ᱡᱮ ᱵᱟᱥ ᱜᱟᱹᱰᱤ ᱨᱮᱢ ᱫᱮᱡ ᱟᱠᱟᱱᱟ, ᱚᱠᱟᱨᱮᱢ ᱟᱬᱜᱚᱱᱟ, ᱴᱤᱠᱤᱴ ᱮᱢ ᱠᱟᱴᱟᱣᱟ ᱛᱚ, ᱚᱠᱟᱨᱮᱢ ᱯᱷᱮᱰᱚᱜ ᱞᱟᱹᱜᱤᱫ? ᱟᱫᱚ ᱱᱚᱜᱼᱚ ᱱᱚᱝᱠᱟ ᱴᱷᱤᱠ ᱴᱷᱤᱠᱟᱹ ᱯᱩᱥᱴᱟᱹᱣ ᱱᱤᱛᱚᱜ ᱫᱷᱟᱹᱨᱤᱡ ᱛᱮ ᱤᱧ ᱦᱚᱸ ᱦᱟᱸᱜ ᱫᱚᱢᱮ ᱵᱟᱹᱧ ᱟᱭᱩᱢᱟᱹᱱ ᱵᱟᱲᱟ ᱟᱠᱟᱫᱟ᱾ ᱠᱷᱟᱱ ᱱᱚᱜᱼᱚᱭ ᱡᱮ ᱯᱟᱹᱴᱷᱩᱣᱟᱹ ᱜᱟᱶᱛᱟ ᱟᱯᱮ ᱯᱮ ᱠᱚᱨᱟᱣᱮᱫ ᱛᱟᱵᱚᱱᱟ, ᱯᱟᱹᱴᱷᱩᱣᱟᱹ ᱜᱟᱶᱛᱟ ᱨᱮᱱᱟᱜ ᱮᱠᱪᱩᱭᱮᱞᱤ ᱡᱚᱥ ᱫᱚ ᱪᱮᱫ ᱠᱟᱱᱟ? ᱡᱩᱫᱤ ᱥᱴᱮᱴ ᱠᱚᱢᱤᱴᱤ ᱨᱮᱱ ᱯᱨᱮᱥᱤᱰᱮᱱᱴ ᱢᱟᱱᱚᱛᱟᱱ ᱱᱤᱯᱮᱱ ᱪᱚᱱᱫᱨᱚ ᱢᱟᱱᱰᱤ, ᱟᱢᱜᱮ ᱡᱩᱫᱤ ᱠᱟᱹᱴᱤᱡ ᱮᱢ ᱢᱮᱱ ᱛᱟᱵᱚᱱ ᱠᱷᱟᱱ ᱟᱨᱠᱤ᱾ ᱦᱮᱸ, ᱦᱩᱞ ᱥᱟᱸᱫᱮᱥ ᱤᱭᱩᱴᱤᱭᱩᱵ ᱪᱮᱱᱮᱞ ᱨᱮᱱ ᱧᱮᱧᱮᱞᱤᱭᱟᱹ ᱠᱚ ᱥᱟᱱᱟᱢ ᱠᱚᱜᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱠᱷᱚᱱ ᱦᱩᱞ ᱡᱚᱦᱟᱨ, ᱥᱟᱨᱦᱟᱣ᱾ ᱯᱟᱹᱴᱷᱩᱣᱟᱹ ᱜᱟᱶᱛᱟ ᱡᱟᱦᱟᱸ ᱡᱚᱥ ᱠᱟᱱᱟ, ᱡᱟᱹᱛ ᱞᱮᱠᱟᱛᱮ ᱵᱟᱧᱪᱟᱣ ᱨᱮᱱᱟᱜ ᱟᱹᱭᱫᱟᱹᱨ ᱧᱟᱢ, ᱱᱚᱣᱟ ᱜᱮ ᱛᱟᱞᱮ ᱯᱟᱹᱴᱷᱩᱣᱟᱹ ᱜᱟᱶᱛᱟ ᱡᱚᱥ ᱫᱚ᱾ ᱟᱫᱚ ᱱᱚᱣᱟ ᱨᱮᱱᱟᱜ ᱫᱚ ᱟᱹᱰᱤᱜᱟᱱ ᱜᱮ ᱵᱮᱠᱠᱷᱟ ᱢᱮᱱᱟᱜᱼᱟ ᱡᱮ ᱪᱮᱫᱟᱜ ᱯᱟᱹᱴᱷᱩᱣᱟᱹ ᱜᱟᱶᱛᱟ ᱱᱚᱣᱟ ᱡᱚᱥ᱾ ᱟᱪᱪᱷᱟ, ᱱᱚᱜᱼᱚᱭ ᱡᱮ ᱵᱤᱱ ᱢᱮᱱ ᱠᱮᱫᱟ ᱡᱮ ᱯᱟᱹᱴᱷᱩᱣᱟᱹ ᱜᱟᱶᱛᱟ ᱡᱚᱥ ᱦᱩᱭᱩᱜ ᱠᱟᱱᱟ ᱡᱟᱹᱛ ᱞᱮᱠᱟᱛᱮ ᱵᱟᱧᱪᱟᱜ ᱨᱮᱱᱟᱜ ᱟᱹᱭᱫᱟᱹᱨ ᱧᱟᱢ, ᱠᱷᱟᱱ ᱫᱷᱟᱹᱨᱛᱤ ᱯᱩᱨᱤ ᱨᱮ ᱱᱩᱱᱟᱹᱜ ᱡᱤᱱᱤᱥ ᱛᱟᱦᱮᱱ ᱛᱮ ᱱᱚᱣᱟ ᱜᱮ ᱪᱮᱫᱟᱜ ᱟᱯᱮ ᱫᱚᱯᱮ ᱴᱷᱤᱠᱟᱹ ᱴᱷᱟᱹᱣᱠᱟᱹ ᱠᱮᱫᱟ? ᱡᱩᱫᱤ ᱠᱟᱹᱴᱤᱡ ᱵᱤᱱ ᱢᱮᱱᱟ ᱟᱨᱠᱤ, ᱞᱟᱞᱪᱟᱸᱫᱽ ᱵᱟᱹᱵᱩ, ᱡᱩᱫᱤ ᱟᱢ ᱠᱟᱹᱴᱤᱡ ᱮᱢ ᱢᱮᱱ ᱛᱟᱵᱚᱱ ᱠᱷᱟᱱ᱾ ᱟᱥᱚᱞᱮ ᱟᱵᱚ ᱡᱩᱫᱤ ᱱᱚᱣᱟ ᱫᱷᱟᱹᱨᱛᱤ ᱨᱮᱱᱟᱜ ᱠᱟᱛᱷᱟ ᱵᱚ ᱧᱮᱞᱟ, ᱥᱚᱢᱚᱜᱨᱚ ᱯᱨᱤᱛᱷᱤᱵᱤ ᱨᱮᱱᱟᱜ ᱠᱟᱛᱷᱟ ᱵᱚ ᱧᱮᱞᱟ, ᱱᱚᱜᱼᱚ ᱱᱟ ᱫᱷᱟᱹᱨᱛᱤ ᱡᱮ ᱦᱟᱹᱴᱤᱧ ᱟᱠᱟᱱᱟ ᱟᱭᱢᱟ ᱫᱤᱥᱚᱢ ᱛᱮ, ᱱᱚᱜᱼᱚ ᱱᱟ ᱨᱮᱱᱟᱜ ᱯᱳᱭᱞᱳ ᱵᱷᱟᱵᱽᱱᱟ ᱫᱚ ᱦᱩᱭᱩᱜ ᱠᱟᱱᱟ ᱢᱤᱫᱴᱮᱱ ᱱᱮᱥᱚᱱᱟᱞᱤᱡᱚᱢ᱾ ᱟᱵᱚ ᱡᱚᱠᱷᱚᱱ ᱵᱚᱱ ᱧᱮᱞᱟ ᱡᱟᱨᱢᱟᱱᱤ ᱨᱮᱱᱟᱜ ᱠᱟᱛᱷᱟ, ᱵᱟ ᱟᱨᱦᱚᱸ ᱤᱭᱩᱨᱳᱯ ᱨᱮᱱᱟᱜ ᱡᱟᱦᱟᱸ ᱠᱟᱱᱴᱨᱤ ᱠᱚ ᱛᱟᱦᱮᱸ ᱠᱟᱱᱟ ᱩᱱ ᱥᱚᱢᱚᱭ ᱟᱨᱠᱤ, ᱢᱤᱫ ᱛᱮ ᱛᱟᱦᱮᱸ ᱠᱟᱱᱟ ᱡᱷᱚᱛᱚ᱾ ᱩᱱ ᱥᱚᱢᱚᱭ ᱨᱳᱢᱟᱱ ᱥᱟᱢᱨᱟᱡᱽᱡᱚ ᱠᱚᱣᱟᱜ ᱟᱣᱛᱟ ᱨᱮᱜᱮ ᱡᱷᱚᱛᱚ ᱛᱟᱦᱮᱸ ᱠᱟᱱᱟ ᱯᱨᱟᱭ ᱞᱟᱹᱭ ᱜᱟᱱᱚᱜᱼᱟ᱾ ᱦᱮᱸ, ᱛᱚ ᱵᱟᱹᱭ ᱵᱟᱹᱭ ᱛᱮ ᱩᱱᱠᱩ ᱟᱠᱚᱣᱟᱜ ᱢᱤᱫᱴᱟᱝ ᱱᱮᱥᱚᱱᱟᱞᱤᱡᱚᱢ, ᱟᱠᱚᱣᱟᱜ ᱢᱤᱫᱴᱟᱝ ᱵᱷᱮᱜᱟᱨ ᱢᱤᱫᱴᱟᱝ ᱯᱟᱹᱨᱥᱤ, ᱞᱟᱠᱪᱟᱨ, ᱱᱚᱜᱼᱚ ᱱᱟ ᱠᱚ ᱟᱛᱮ ᱟᱠᱚ ᱢᱤᱫᱴᱟᱝ ᱛᱟᱦᱮᱸ ᱨᱮᱱᱟᱜ ᱠᱚ ᱨᱤᱠᱟᱹ ᱞᱮᱫ ᱠᱷᱟᱹᱛᱤᱨ ᱜᱮ ᱢᱤᱫᱴᱟᱝ ᱵᱷᱮᱜᱟᱨ ᱮᱱᱟ ᱠᱚ ᱟᱨᱠᱤ᱾ ᱨᱳᱢᱟᱱ ᱥᱟᱢᱨᱟᱡᱽᱡᱚ ᱵᱤᱨᱩᱫᱽ ᱨᱮ ᱩᱱᱠᱩ ᱠᱚ ᱟᱱᱫᱳᱞᱚᱱ ᱟᱠᱟᱫᱟ, ᱞᱟᱹᱲᱦᱟᱹᱭ ᱟᱠᱟᱫᱟ ᱠᱚ, ᱚᱸᱰᱮ ᱠᱷᱚᱱ ᱠᱚ ᱚᱪᱚᱜ ᱟᱠᱟᱱᱟ, ᱵᱷᱤᱱᱟᱹ ᱵᱷᱤᱱᱟᱹ ᱢᱤᱫᱴᱟᱝ ᱫᱤᱥᱚᱢ ᱛᱮᱭᱟᱨ ᱟᱠᱟᱱᱟ᱾ ᱱᱚᱣᱟ ᱫᱚ ᱟᱵᱚ ᱫᱚ ᱡᱮ ᱢᱚᱫᱽᱫᱷᱚ ᱡᱩᱜᱽ ᱥᱮᱫ ᱡᱩᱫᱤ ᱵᱚᱱ ᱪᱟᱞᱟᱜᱼᱟ, ᱩᱱ ᱵᱚᱱ ᱧᱮᱞ ᱧᱟᱢᱟ᱾ ᱮᱵᱚᱝ ᱚᱱᱟ ᱯᱚᱨᱮ ᱦᱚᱸ ᱟᱵᱚ ᱡᱩᱫᱤ ᱠᱟᱹᱴᱤᱡ ᱵᱚᱱ ᱦᱤᱡᱩᱜᱼᱟ, ᱡᱮ ᱡᱚᱠᱷᱚᱱ ᱟᱹᱰᱤ ᱟᱢᱫᱟ ᱱᱤᱛᱚᱜ ᱡᱟᱦᱟᱸ ᱡᱟᱨᱢᱟᱱ ᱧᱮᱞᱚᱜ ᱠᱟᱱᱟ, ᱚᱱᱟ ᱡᱟᱨᱢᱟᱱ ᱦᱚᱸ ᱛᱚ ᱟᱹᱰᱤ ᱟᱢᱫᱟ ᱯᱨᱚᱫᱮᱥ ᱨᱮ ᱦᱟᱹᱴᱤᱧ ᱛᱟᱦᱮᱸ ᱠᱟᱱᱟ᱾ ᱦᱮᱸ, ᱦᱟᱹᱴᱤᱧ ᱛᱟᱦᱮᱸ ᱠᱟᱱᱟ᱾ ᱛᱚ ᱩᱱᱠᱩ ᱦᱚᱸ ᱟᱠᱚᱣᱟᱜ ᱯᱟᱹᱨᱥᱤ ᱛᱮ ᱨᱚᱲᱟᱱ ᱠᱚ, ᱟᱠᱚᱣᱟᱜ ᱠᱟᱞᱪᱟᱨ ᱛᱮ ᱨᱚᱲᱟᱱ ᱠᱚ, ᱱᱩᱠᱩ ᱠᱚ ᱟᱛᱮ ᱢᱤᱫᱴᱮᱱ ᱟᱠᱚᱣᱟᱜ ᱡᱟᱨᱢᱟᱱ ᱫᱤᱥᱚᱢ ᱫᱚᱦᱲᱟ ᱛᱮᱠᱚ ᱟᱹᱨᱩ ᱨᱩᱣᱟᱹᱲ ᱠᱮᱫᱟ ᱟᱨᱠᱤ, ᱦᱮᱸ, ᱱᱚᱣᱟ᱾ ᱮᱵᱚᱝ ᱱᱚᱜᱼᱚ ᱱᱟ ᱴᱨᱮᱱᱰ ᱫᱚ ᱠᱤᱱᱛᱩ ᱢᱟᱱᱮ ᱤᱛᱤᱦᱟᱥ ᱠᱷᱚᱱᱟᱜ, ᱢᱟᱱᱮ ᱡᱚᱠᱷᱚᱱ ᱜᱮ ᱵᱟᱹᱭ ᱵᱟᱹᱭᱛᱮ ᱢᱟᱹᱱᱢᱤ ᱴᱷᱮᱱ ᱢᱤᱫᱴᱮᱱ ᱥᱤᱠᱠᱷᱟ ᱥᱮᱴᱮᱨ ᱟᱠᱟᱱᱟ, ᱥᱚᱪᱮᱛᱚᱱ ᱟᱠᱟᱱᱟ ᱠᱚ, ᱦᱮᱸ, ᱟᱠᱚᱣᱟᱜ ᱥᱚᱝᱥᱠᱨᱤᱛᱤ ᱥᱚᱢᱯᱚᱨᱠᱮ ᱠᱚ ᱚᱵᱚᱦᱤᱛᱚ ᱟᱠᱟᱱᱟ, ᱦᱮᱸ, ᱢᱟᱱᱮ ᱥᱟᱵᱟᱞᱚᱠ ᱟᱠᱟᱱᱟ ᱠᱚ ᱞᱟᱹᱭ ᱜᱟᱱᱚᱜᱼᱟ, ᱮᱱᱠᱷᱟᱱ ᱜᱮ ᱟᱠᱚ ᱞᱮᱠᱟ ᱠᱟᱛᱮ ᱢᱤᱫᱴᱟᱝ ᱵᱟᱧᱪᱟᱜ ᱨᱮᱱᱟᱜ ᱵᱷᱟᱵᱽᱱᱟ ᱠᱚ ᱦᱮᱡ ᱟᱠᱟᱫ ᱠᱚ ᱢᱚᱱᱮᱨᱮ᱾ ᱟᱫᱚ ᱴᱷᱤᱠ ᱟᱪᱷᱮ, ᱱᱚᱣᱟ ᱡᱟᱨᱢᱟᱱᱤ, ᱯᱷᱨᱟᱱᱥ, ᱦᱮᱸ, ᱱᱚᱜᱼᱚ ᱱᱚᱣᱟ ᱠᱚᱵᱤᱱ ᱢᱮᱱᱮᱫ ᱫᱚ, ᱱᱚᱣᱟ ᱥᱟᱞᱟᱜ ᱯᱟᱹᱴᱷᱩᱣᱟᱹ ᱜᱟᱶᱛᱟ ᱡᱚᱥ ᱥᱟᱞᱟᱜ ᱫᱚ ᱥᱟᱹᱜᱟᱹᱭ ᱫᱚ ᱚᱠᱟ ᱴᱷᱮᱱ ᱠᱟᱱᱟ? ᱠᱟᱛᱷᱟ ᱫᱚ ᱮᱦᱚᱵ ᱫᱚ ᱚᱸᱰᱮ ᱠᱷᱚᱱᱟᱜ ᱜᱮ ᱮᱦᱚᱵᱚᱜᱼᱟ᱾ ᱟᱪᱪᱷᱟ᱾ ᱟᱫᱚ ᱱᱚᱜᱼᱚᱭ ᱡᱮ ᱢᱤᱫᱴᱟᱝ ᱱᱤᱡᱮᱨᱟᱜ ᱩᱯᱨᱩᱢ ᱟᱛᱮ ᱵᱟᱧᱪᱟᱜ ᱨᱮᱱᱟᱜ ᱨᱤᱠᱟᱹ ᱛᱟᱢᱟᱢ ᱱᱚᱣᱟ ᱟᱵᱚᱣᱟᱜ ᱫᱤᱥᱚᱢ ᱨᱮ ᱧᱮᱞᱚᱜ ᱠᱟᱱᱟ ᱟᱨᱠᱤ᱾ ᱦᱮᱸ, ᱛᱚ ᱯᱟᱹᱴᱷᱩᱣᱟᱹ ᱜᱟᱶᱛᱟᱭ ᱩᱭᱦᱟᱹᱨ ᱟᱠᱟᱫᱟ ᱟᱨᱠᱤ, ᱯᱟᱹᱴᱷᱩᱣᱟᱹ ᱜᱟᱶᱛᱟ ᱱᱚᱣᱟ ᱵᱷᱟᱨᱚᱛ ᱫᱤᱥᱚᱢ ᱨᱮ ᱩᱭᱦᱟᱹᱨ ᱟᱠᱟᱫᱟᱭ, ᱟᱡᱟᱜ ᱟᱛᱢᱚ ᱯᱚᱨᱤᱪᱤᱛᱤ ᱫᱚ ᱚᱠᱟ ᱴᱷᱮᱱ ᱪᱚ ᱞᱮᱣᱰᱟ ᱢᱮᱥᱟ ᱤᱫᱤᱜ ᱠᱟᱱᱟ, ᱚᱠᱟ ᱴᱷᱮᱱ ᱪᱚ ᱵᱟᱹᱭ ᱵᱟᱹᱭᱛᱮ ᱫᱤᱱ ᱫᱤᱱ ᱛᱮ ᱡᱮᱱᱚ ᱟᱫᱚᱜ ᱤᱫᱤ, ᱟᱫ ᱤᱫᱤᱜ ᱠᱟᱱᱟ᱾ ᱦᱮᱸ, ᱟᱡᱟᱜ ᱢᱩᱴᱷᱟᱹᱱ ᱡᱮᱱᱚ ᱵᱟᱹᱭ ᱵᱟᱹᱭᱛᱮ ᱠᱷᱮᱪᱚ ᱜᱩᱪᱟᱹ ᱤᱫᱤᱜ ᱠᱟᱱᱟ᱾ ᱛᱚ ᱱᱚᱝᱠᱟ ᱠᱟᱛᱮ ᱡᱚᱠᱷᱚᱱ ᱯᱟᱹᱴᱷᱩᱣᱟᱹ ᱜᱟᱶᱛᱟᱭ ᱦᱩᱫᱤᱥ ᱠᱮᱫᱟ ᱡᱮ ᱥᱟᱱᱛᱟᱲ ᱡᱚᱠᱷᱚᱱ ᱢᱤᱫᱴᱟᱝ ᱡᱟᱹᱛ ᱠᱟᱱᱟ ᱠᱚ, ᱢᱟᱱᱮ ᱡᱟᱹᱛ ᱢᱟᱱᱮ ᱯᱩᱱᱭᱟ ᱫᱩᱨᱤᱵᱽ ᱢᱮᱱᱟᱜ ᱛᱟᱭᱟ, ᱵᱷᱮᱜᱟᱨ ᱵᱷᱮᱜᱟᱨ ᱢᱤᱫᱴᱟᱝ ᱯᱩᱱᱭᱟ ᱫᱩᱨᱤᱵᱽ, ᱟᱡᱟᱜ ᱯᱟᱹᱨᱥᱤ, ᱟᱹᱱ ᱟᱹᱨᱤ, ᱟᱡᱟᱜ ᱵᱷᱮᱜᱟᱨ ᱞᱟᱠᱪᱟᱨ, ᱟᱡᱟᱜ ᱵᱷᱮᱜᱟᱨ ᱫᱷᱚᱨᱚᱢ ᱵᱷᱟᱵᱽᱱᱟ, ᱱᱚᱜᱼᱚ ᱱᱟ ᱠᱚ ᱡᱚᱠᱷᱚᱱ ᱢᱮᱱᱟᱜ ᱛᱟᱭᱟ, ᱢᱟᱱᱮ ᱢᱤᱫᱴᱟᱝ ᱡᱟᱹᱛᱟᱜ ᱫᱚ ᱱᱚᱜᱼᱚ ᱱᱟ ᱡᱤᱱᱤᱥ ᱠᱚ ᱛᱟᱦᱮᱱᱟ᱾ ᱛᱚ ᱡᱚᱠᱷᱚᱱ ᱟᱭᱟᱜ ᱱᱚᱣᱟ ᱠᱚᱜᱮ ᱢᱮᱱᱟᱜᱼᱟ, ᱦᱮᱸ, ᱮᱵᱚᱝ ᱱᱨᱤᱛᱟᱛᱛᱤᱠ ᱵᱷᱟᱵᱽᱛᱮ ᱵᱷᱟᱨᱚᱛᱵᱚᱨᱥᱚ ᱨᱮ ᱥᱮ ᱵᱤᱥᱥᱚ ᱨᱮ ᱱᱨᱤᱛᱟᱛᱛᱤᱠ ᱵᱷᱟᱵᱽᱛᱮ ᱮᱵᱚᱝ ᱵᱷᱟᱥᱟᱜᱚᱛᱚ ᱵᱷᱟᱵᱽ ᱛᱮᱦᱚᱸ ᱱᱩᱭ ᱫᱚ ᱢᱤᱫᱴᱟᱝ ᱵᱷᱮᱜᱟᱨ ᱢᱤᱫᱴᱟᱝ ᱜᱳᱥᱴᱷᱤ ᱠᱟᱱᱟᱭ᱾ ᱦᱮᱸ, ᱱᱩᱭᱟᱜ ᱱᱤᱡᱚᱥᱥᱚ ᱡᱟᱦᱟᱸᱧ ᱞᱟᱹᱭ ᱠᱮᱫᱟ ᱵᱷᱟᱥᱟ, ᱥᱚᱝᱥᱠᱨᱤᱛᱤ, ᱫᱷᱚᱨᱢᱤᱭᱚ ᱵᱷᱟᱵᱽᱱᱟ, ᱞᱟᱠᱪᱟᱨ ᱢᱮᱱᱟᱜ ᱛᱟᱭᱟ᱾ ᱚᱱᱟᱛᱮ ᱯᱟᱹᱴᱷᱩᱣᱟᱹ ᱠᱚ ᱞᱟᱹᱭᱫᱟ, ᱱᱚᱜᱼᱚ ᱱᱚᱣᱟ ᱛᱮ ᱤᱧ ᱫᱚ ᱪᱮᱫᱟᱜ ᱤᱧ ᱵᱟᱹᱧ ᱵᱟᱧᱪᱟᱜᱼᱟ? ᱱᱚᱣᱟ ᱫᱚ ᱤᱧ ᱪᱮᱫᱟᱜ ᱤᱧ ᱜᱩᱪᱟᱹᱣ ᱜᱤᱰᱤ ᱠᱟᱛᱤᱧᱟ? ᱪᱮᱫᱟᱜ ᱚᱱᱟ ᱵᱚᱰᱮ ᱞᱤᱸᱡᱤᱜ ᱠᱟᱱ ᱵᱳᱦᱮᱞ ᱜᱟᱰᱟ ᱨᱮ ᱤᱧ ᱟᱹᱛᱩᱜᱼᱟ? ᱤᱧ ᱫᱚ ᱤᱧ ᱞᱮᱠᱟ ᱠᱟᱛᱮ ᱵᱟᱧᱪᱟᱣ ᱨᱮᱱᱟᱜ ᱟᱹᱭᱫᱟᱹᱨ ᱪᱮᱫᱟᱜ ᱤᱧ ᱵᱟᱹᱧ ᱧᱟᱢᱟ? ᱛᱟᱪᱷᱟᱲᱟ ᱟᱵᱚ ᱵᱚᱱ ᱧᱮᱞᱟ ᱯᱚᱨᱚᱵᱚᱨᱛᱤ ᱠᱟᱞ ᱨᱮ, ᱥᱟᱫᱷᱤᱱᱚᱛᱟ ᱯᱚᱨᱚᱵᱚᱨᱛᱤ ᱠᱟᱞ ᱨᱮ 1956 ᱨᱮ ᱡᱮ ᱱᱚᱣᱟ ᱵᱷᱟᱨᱚᱛ ᱫᱤᱥᱚᱢ ᱨᱮᱜᱮ ᱱᱚᱣᱟ ᱵᱷᱟᱥᱟ ᱵᱷᱤᱛᱛᱤᱠ ᱢᱤᱫᱴᱟᱝ ᱨᱟᱡᱽᱡᱚ ᱛᱮᱭᱟᱨ ᱨᱮᱱᱟᱜ ᱢᱤᱫᱴᱟᱝ ᱯᱚᱨᱤᱠᱚᱞᱯᱚᱱᱟ, ᱢᱤᱫᱴᱟᱝ ᱟᱭᱤᱱ ᱯᱟᱥ ᱞᱮᱱᱟ᱾ ᱮᱵᱚᱝ ᱚᱱᱟ ᱯᱚᱨ ᱵᱚᱱ ᱧᱮᱞᱟ ᱵᱷᱟᱨᱚᱛ ᱫᱤᱥᱚᱢ ᱦᱚᱸ, ᱥᱟᱫᱷᱤᱱ ᱵᱷᱟᱨᱚᱛ ᱫᱤᱥᱚᱢ ᱦᱚᱸ ᱵᱤᱵᱷᱤᱱᱱᱚ ᱵᱷᱟᱥᱟ ᱴᱮᱦᱟᱴ ᱠᱟᱛᱮ, ᱱᱤᱨᱵᱷᱚᱨ ᱠᱟᱛᱮ, ᱵᱮᱥ ᱠᱟᱛᱮ ᱵᱤᱵᱷᱤᱱᱱᱚ ᱥᱴᱮᱴ ᱛᱮᱭᱟᱨ ᱟᱠᱟᱱᱟ᱾ ᱯᱳᱭᱞᱳ ᱫᱚ ᱚᱱᱫᱷᱨᱚ ᱯᱨᱚᱫᱮᱥ ᱛᱮᱭᱟᱨ ᱞᱮᱱᱟ᱾ ᱦᱮᱸ, 1953 ᱨᱮ᱾ ᱛᱚ ᱱᱚᱜᱼᱚ ᱱᱚᱝᱠᱟ ᱠᱟᱛᱮ ᱡᱮ ᱯᱟᱹᱴᱷᱩᱣᱟᱹ ᱠᱚ ᱞᱟᱹᱭᱫᱟ ᱡᱮ ᱤᱧ ᱦᱚᱸ ᱡᱩᱫᱤ ᱱᱚᱣᱟ ᱵᱷᱟᱨᱚᱛ ᱫᱤᱥᱚᱢ ᱨᱮ ᱢᱤᱫᱴᱟᱝ ᱵᱷᱮᱜᱟᱨ ᱢᱤᱫᱴᱟᱝ ᱡᱟᱹᱛ ᱠᱟᱹᱱᱟᱹᱧ, ᱵᱷᱮᱜᱟᱨ ᱢᱤᱫᱴᱟᱝ ᱯᱚᱨᱤᱪᱚᱭ ᱢᱮᱱᱟᱜ ᱛᱤᱧᱟᱹ᱾ ᱟᱪᱪᱷᱟ, ᱱᱚᱜᱼᱚᱭ ᱡᱮ ᱯᱚᱨᱤᱪᱚᱭ, ᱟᱹᱰᱤ ᱮᱱᱟᱝ ᱠᱷᱚᱱ ᱵᱤᱱ ᱢᱮᱱᱮᱫ ᱛᱟᱵᱚᱱᱟ ᱡᱮ ᱯᱚᱨᱤᱪᱚᱭ, ᱚᱱᱟ ᱯᱚᱨᱤᱪᱚᱭ ᱫᱚ ᱪᱮᱫ? ᱚᱱᱟ ᱯᱚᱨᱤᱪᱚᱭ ᱡᱩᱫᱤ ᱟᱨ ᱠᱟᱹᱴᱤᱡ ᱵᱤᱱ ᱯᱩᱥᱴᱟᱹᱣ ᱠᱷᱟᱱ ᱟᱨᱠᱤ᱾ ᱦᱮᱸ, ᱚᱱᱟ ᱯᱚᱨᱤᱪᱚᱭ ᱜᱮᱛᱚ ᱱᱤᱛᱚᱜ ᱟᱹᱰᱤ ᱦᱟᱦᱟᱲᱟ ᱢᱤᱫᱴᱮᱱ ᱴᱷᱟᱶ ᱨᱮ ᱥᱮᱴᱮᱨ ᱟᱠᱟᱱ ᱛᱟᱵᱚᱱᱟ᱾ ᱡᱩᱫᱤ ᱢᱤᱫᱴᱮᱱ, ᱫᱷᱚᱨᱚ ᱤᱧ ᱜᱮ ᱚᱲᱟᱜ ᱠᱷᱚᱱᱤᱧ ᱚᱰᱚᱠ ᱮᱱᱟ, ᱥᱠᱩᱞ ᱜᱤᱧ ᱪᱟᱞᱟᱜ ᱠᱟᱱᱟ ᱥᱮ ᱡᱟᱦᱟᱸ ᱛᱮᱜᱤᱧ ᱪᱟᱞᱟᱜ ᱠᱟᱱᱟ, ᱯᱮᱲᱟ ᱚᱲᱟᱜ ᱜᱤᱧ ᱪᱟᱞᱟᱜ ᱠᱟᱱᱟ, ᱛᱚ ᱠᱤᱪᱷᱩ ᱦᱚᱲ ᱫᱚ ᱦᱚᱭᱛᱳ ᱠᱚ ᱢᱤᱛᱟᱹᱧᱟ, "ᱦᱟᱹᱱᱤ ᱛᱟᱨᱟ ᱟᱹᱫᱤᱵᱟᱹᱥᱤ ᱠᱚᱲᱟᱭ ᱪᱟᱞᱟᱜ ᱠᱟᱱᱟ, ᱟᱹᱫᱤᱵᱟᱹᱥᱤ ᱪᱟᱞᱟᱜ ᱠᱟᱱᱟ᱾" ᱟᱨᱦᱚᱸ ᱚᱠᱚᱭ ᱪᱚ ᱦᱚᱸᱭ ᱢᱤᱛᱟᱹᱧᱟ, "ᱦᱟᱹᱱᱤ ᱛᱟᱨᱟ ᱩᱯᱚᱡᱟᱹᱛᱤ ᱪᱟᱞᱟᱜ ᱠᱟᱱᱟ᱾" ᱚᱠᱚᱭ ᱪᱚᱭ ᱢᱤᱛᱟᱹᱧᱟ, "ᱦᱟᱹᱱᱤ ᱛᱟᱨᱟ ᱜᱩᱦᱟᱵᱟᱹᱥᱤ ᱪᱟᱞᱟᱜ ᱠᱟᱱᱟᱭ ᱥᱮ ᱵᱚᱱᱚᱵᱟᱥᱤ ᱪᱟᱞᱟᱜ ᱠᱟᱱᱟᱭ᱾" ᱮᱵᱚᱝ ᱠᱤ ᱢᱟᱱᱮ ᱯᱚᱛᱚᱵ ᱨᱮᱫᱚ ᱟᱨᱦᱚᱸ ᱵᱟᱝᱞᱟ ᱰᱤᱠᱥᱱᱟᱨᱤ ᱠᱚᱨᱮ ᱚᱠᱟ ᱠᱚᱨᱮ ᱪᱚ ᱚᱞ ᱢᱮᱱᱟᱜᱼᱟ, "ᱦᱟᱹᱱᱤ ᱢᱤᱫᱴᱮᱱ ᱚᱥᱚᱵᱷᱭᱚ ᱡᱟᱹᱛᱤ ᱪᱟᱞᱟᱜ ᱠᱟᱱᱟ, ᱚᱥᱚᱵᱷᱭᱚ ᱡᱟᱹᱛ ᱨᱮᱱ ᱦᱚᱲᱮ ᱪᱟᱞᱟᱜ ᱠᱟᱱᱟ᱾" ᱢᱮᱱᱠᱷᱟᱱ ᱤᱧ ᱡᱮ ᱱᱚᱣᱟ ᱵᱷᱟᱨᱚᱛ ᱫᱤᱥᱚᱢ ᱨᱤᱱᱤᱡ ᱟᱹᱫ ᱵᱩᱱᱤᱭᱟᱹᱫ ᱦᱚᱲ ᱠᱟᱹᱱᱟᱹᱧ, ᱚᱱᱟ ᱩᱯᱨᱩᱢ ᱛᱮᱦᱮᱧ ᱵᱷᱟᱨᱚᱛ ᱫᱤᱥᱚᱢ ᱨᱮ ᱤᱧᱟᱹᱜ ᱜᱮ ᱵᱟᱹᱱᱩᱜ ᱛᱤᱧᱟᱹ᱾ ᱢᱟᱱᱮ ᱤᱧ ᱚᱠᱚᱭ ᱠᱟᱹᱱᱟᱹᱧ, ᱤᱧᱟᱹᱜ ᱟᱭᱰᱮᱱᱴᱤᱴᱤ ᱪᱮᱫ ᱛᱤᱧ? ᱨᱟᱥᱴᱨᱚ ᱡᱟᱦᱟᱸ ᱟᱭᱰᱮᱱᱴᱤᱴᱤ ᱤᱧᱮ ᱮᱢ ᱠᱤᱧᱟ, ᱢᱟᱱᱮ ᱡᱟᱦᱟᱸ ᱟᱭᱰᱮᱱᱴᱤᱴᱤ ᱛᱤᱧ, ᱚᱱᱟ ᱟᱭᱰᱮᱱᱴᱤᱴᱤ ᱜᱮ ᱟᱹᱣᱨᱤ ᱤᱢᱟᱹᱧᱟ᱾ ᱱᱚᱰᱮ ᱠᱚ ᱞᱟᱹᱭᱫᱟ ᱡᱮ ᱞᱟᱞᱪᱟᱸᱫ ᱫᱟ ᱡᱟᱦᱟᱸ ᱠᱤᱪᱷᱩ ᱢᱟᱲᱟᱝ ᱮ ᱞᱟᱹᱭ ᱠᱮᱫᱟ ᱡᱮ ᱱᱨᱤᱛᱟᱛᱛᱤᱠ ᱜᱚᱛᱚ ᱵᱷᱟᱵᱽᱛᱮ ᱵᱟ ᱵᱷᱟᱥᱟᱜᱚᱛᱚ ᱵᱷᱟᱵᱽᱛᱮ ᱡᱟᱦᱟᱸ ᱧᱮᱞᱚᱜ ᱠᱟᱱᱟ ᱡᱮ ᱵᱷᱟᱨᱚᱛ ᱫᱤᱥᱚᱢ ᱨᱮᱱ ᱟᱹᱫ ᱵᱩᱱᱤᱭᱟᱹᱫ ᱦᱚᱲ ᱫᱚ ᱟᱵᱚ ᱜᱮ ᱠᱟᱱᱟ ᱵᱚᱱ᱾ ᱱᱨᱤᱛᱟᱛᱛᱤᱠ ᱵᱤᱫ ᱠᱚᱠᱚ ᱞᱟᱹᱭᱫᱟ ᱡᱮ ᱵᱷᱟᱨᱚᱛ ᱫᱤᱥᱚᱢ ᱨᱮ ᱯᱳᱭᱞᱳ ᱡᱟᱦᱟᱸᱭ ᱢᱟᱱᱣᱟ ᱠᱚᱠᱚ ᱢᱟᱭᱜᱨᱮᱴ ᱠᱟᱛᱮ ᱠᱚ ᱦᱮᱡ ᱞᱮᱱ ᱛᱟᱦᱮᱸᱫ, ᱩᱱᱠᱩ ᱫᱚ ᱠᱟᱱᱟ ᱠᱚ ᱱᱤᱜᱽᱨᱤᱴᱳ ᱵᱟ ᱱᱤᱜᱽᱨᱳ ᱵᱷᱩᱛ ᱢᱟᱹᱱᱢᱤ, ᱡᱟᱦᱟᱸᱭ ᱠᱚᱣᱟᱜ ᱫᱚ ᱪᱤᱱᱦᱟᱹ ᱱᱤᱛᱚᱜ ᱵᱷᱟᱨᱚᱛ ᱫᱤᱥᱚᱢ ᱨᱮ ᱵᱟᱹᱱᱩᱜᱼᱟ᱾ ᱢᱮᱱᱠᱷᱟᱱ ᱚᱱᱟ ᱛᱟᱭᱚᱢ, ᱚᱱᱟ ᱯᱚᱨᱮ ᱯᱨᱟᱭ 60,000 ᱵᱚᱪᱷᱚᱨ ᱢᱟᱲᱟᱝ ᱡᱟᱦᱟᱸᱭ ᱢᱟᱱᱣᱟ ᱠᱚ ᱵᱷᱟᱨᱚᱛ ᱫᱤᱥᱚᱢ ᱛᱮᱠᱚ ᱦᱮᱡ ᱞᱮᱱᱟ, ᱡᱟᱦᱟᱸᱭ ᱫᱚ ᱯᱨᱳᱴᱳ ᱚᱥᱴᱨᱟᱞᱚᱭᱰ ᱢᱟᱱᱣᱟ ᱜᱳᱥᱴᱤ ᱠᱟᱱᱟ ᱠᱚ, ᱱᱩᱠᱩ ᱜᱮ ᱪᱮᱛᱟ ᱵᱷᱟᱨᱚᱛ ᱫᱤᱥᱚᱢ ᱨᱮᱱ ᱟᱹᱫ ᱵᱩᱱᱤᱭᱟᱹᱫ ᱦᱚᱲ ᱠᱟᱱᱟ ᱠᱚ ᱥᱮ ᱟᱹᱫᱤᱵᱟᱹᱥᱤ ᱠᱟᱱᱟ ᱠᱚ᱾ ᱚ, ᱛᱟᱨ ᱢᱟᱱᱮ ᱵᱟᱰᱟᱭᱚᱜ ᱠᱟᱱᱟ ᱱᱚᱣᱟ ᱡᱮ ᱮᱱᱛᱷᱨᱳᱯᱳᱞᱚᱡᱤ ᱥᱮ ᱱᱨᱤᱛᱟᱛᱛᱤᱠ, ᱱᱨᱤᱛᱚᱛᱛᱚ ᱵᱤᱫᱽᱫᱟ, ᱡᱮ ᱱᱚᱜᱼᱚ ᱱᱚᱣᱟ ᱦᱚᱸ ᱢᱮᱱᱫᱟᱭ ᱡᱮ ᱱᱚᱰᱮ ᱫᱚ ᱵᱷᱟᱨᱚᱛ ᱫᱤᱥᱚᱢ ᱨᱮᱫᱚ ᱟᱵᱚ ᱦᱚᱸ ᱚᱠᱟ ᱠᱷᱚᱱ ᱪᱚᱵᱚᱱ ᱦᱮᱡ ᱟᱫᱮᱨ ᱟᱠᱟᱱᱟ᱾ ᱦᱮᱸ, ᱮᱠᱪᱩᱭᱮᱞᱤ ᱦᱮᱡ ᱟᱠᱟᱱᱟ ᱵᱚᱱ᱾ ᱱᱚᱣᱟ ᱫᱚ ᱤᱛᱤᱦᱟᱥ ᱠᱚᱨᱮ ᱵᱟᱰᱟᱭ ᱠᱟᱱᱟ ᱡᱮ ᱵᱤᱥᱮᱥ ᱟᱵᱚ ᱞᱟᱦᱟ ᱠᱤ ᱟᱨᱚ ᱡᱟᱦᱟᱸᱭ ᱠᱚᱠᱚ ᱦᱮᱡ ᱟᱠᱟᱱᱟ? ᱵᱟᱝ, ᱟᱵᱚ ᱞᱟᱦᱟ ᱫᱚ ᱩᱱᱠᱩ ᱡᱟᱦᱟᱸᱭ ᱠᱚ ᱦᱮᱡ ᱞᱮᱱᱟ, ᱱᱤᱜᱽᱨᱤᱴᱳ ᱥᱮ ᱱᱤᱜᱽᱨᱳ ᱵᱷᱩᱛ, ᱩᱱᱠᱩ ᱢᱟᱱᱣᱟ ᱠᱚ ᱠᱚ ᱦᱮᱡ ᱞᱮᱱ ᱛᱟᱦᱮᱸᱫ᱾ ᱩᱱᱠᱩ ᱦᱚᱸ ᱟᱯᱷᱨᱤᱠᱟ ᱫᱤᱥᱚᱢ ᱠᱷᱚᱱ ᱠᱚ ᱦᱮᱡ ᱞᱮᱱᱟ᱾ ᱮᱵᱚᱝ ᱱᱚᱰᱮ ᱟᱨᱦᱚᱸ ᱠᱟᱹᱴᱤᱡ ᱨᱮᱯᱷᱟᱨᱮᱱᱥ ᱡᱩᱫᱤ ᱞᱟᱹᱭ ᱜᱟᱱᱚᱜᱼᱟ, ᱵᱷᱟᱨᱚᱛ ᱫᱤᱥᱚᱢ ᱨᱤᱱᱤᱡ ᱟᱹᱰᱤ ᱧᱩᱢ ᱦᱟᱞᱟᱝ ᱡᱟᱦᱟᱸᱭ ᱳᱭᱛᱤᱦᱟᱥᱤᱠ ᱠᱟᱱᱟᱭ, ᱤᱨᱯᱷᱟᱱ ᱦᱟᱵᱤᱵ, ᱩᱱᱤ ᱞᱟᱹᱭᱫᱟᱭ ᱡᱮ ᱵᱷᱟᱨᱚᱛ ᱫᱤᱥᱚᱢ ᱨᱮ ᱱᱩᱠᱩ ᱡᱟᱦᱟᱸᱭ ᱠᱚ ᱦᱮᱡ ᱟᱠᱟᱱᱟ, ᱱᱩᱠᱩ ᱯᱨᱳᱴᱳ ᱚᱥᱴᱨᱟᱞᱚᱭᱰ ᱢᱟᱱᱣᱟ ᱠᱚ, ᱱᱩᱠᱩ ᱫᱚ ᱛᱮᱦᱮᱧ ᱠᱷᱚᱱ ᱯᱨᱟᱭ 60,000 ᱵᱚᱪᱷᱚᱨ ᱢᱟᱲᱟᱝ ᱥᱮ ᱚᱱᱟ ᱟᱨᱦᱚᱸ ᱢᱟᱲᱟᱝ ᱠᱚ ᱦᱮᱡ ᱟᱠᱟᱱᱟ᱾ ᱠᱤᱱᱛᱩ 60,000 ᱢᱤᱫᱴᱮᱱ ᱱᱚᱣᱟ ᱤᱭᱟᱨ ᱴᱟᱜ ᱠᱚ ᱥᱟᱵ ᱫᱚᱦᱚᱭᱮᱫᱟ᱾ ᱛᱚ ᱢᱮᱱᱠᱷᱟᱱ ᱚᱱᱟ ᱯᱨᱳᱴᱳ ᱚᱥᱴᱨᱟᱞᱚᱭᱰ ᱢᱟᱱᱣᱟ ᱠᱚᱣᱟᱜ ᱡᱟᱦᱟᱸ ᱯᱚᱨᱤᱪᱚᱭ, ᱢᱟᱱᱮ ᱩᱱᱠᱩᱣᱟᱜ ᱡᱟᱦᱟᱸ ᱵᱳᱭᱥᱤᱥᱴᱚ ᱚᱠᱟ ᱞᱮᱠᱟ ᱛᱟᱦᱮᱸ ᱠᱟᱱ ᱛᱟᱠᱚᱣᱟ, ᱚᱱᱟ ᱨᱮᱱᱟᱜ ᱯᱚᱨᱤᱪᱚᱭ ᱫᱚ ᱮᱠᱢᱟᱛᱨᱚ ᱟᱵᱚ ᱥᱟᱱᱛᱟᱲ ᱠᱚ ᱥᱟᱞᱟᱜ, ᱢᱩᱰᱟᱹ ᱠᱚ ᱥᱟᱞᱟᱜ, ᱱᱩᱠᱩ ᱠᱚ ᱥᱟᱞᱟᱜ ᱜᱮ ᱢᱤᱞᱟᱹᱜᱼᱟ᱾ ᱚᱱᱟᱛᱮ ᱩᱱᱠᱩ ᱜᱮ ᱠᱟᱱᱟ ᱠᱚ ᱟᱨᱠᱤ᱾ ᱩᱱᱠᱩ ᱜᱮ ᱠᱟᱱᱟ ᱠᱚ᱾ ᱩᱱᱠᱩᱣᱟᱜ ᱢᱟᱭᱟᱝ, ᱩᱱᱠᱩᱣᱟᱜ ᱡᱤᱱ ᱜᱮ᱾ ᱦᱮᱸ, ᱩᱱᱠᱩᱣᱟᱜ ᱡᱤᱱ ᱜᱮ ᱟᱵᱚ ᱵᱚᱱ ᱵᱚᱦᱚᱱ ᱮᱫᱟ, ᱟᱵᱚ ᱥᱟᱱᱛᱟᱲ ᱠᱚ, ᱢᱩᱰᱟᱹ ᱠᱚ᱾ ᱦᱮᱸ, ᱚᱱᱟ ᱞᱮᱠᱟ ᱠᱟᱛᱮ ᱠᱤᱱᱛᱩ ᱟᱵᱚ ᱜᱮ ᱠᱟᱱᱟ ᱵᱚᱱ ᱱᱚᱣᱟ ᱫᱤᱥᱚᱢ ᱨᱮᱱ ᱟᱹᱫ ᱵᱩᱱᱤᱭᱟᱹᱫ ᱦᱚᱲ᱾ ᱟᱨ ᱡᱟᱦᱟᱸ ᱯᱟᱹᱨᱥᱤ ᱞᱮᱠᱟ ᱠᱟᱛᱮ ᱵᱚᱱ ᱵᱟᱰᱟᱭ ᱜᱮᱭᱟ, ᱯᱟᱹᱨᱥᱤ ᱞᱮᱠᱟ ᱛᱮᱫᱚ ᱡᱟᱦᱟᱸ ᱚᱥᱴᱨᱤᱠ ᱯᱟᱹᱨᱥᱤ ᱜᱩᱴ ᱨᱮᱱ ᱡᱟᱦᱟᱸ ᱯᱟᱹᱨᱥᱤ, ᱚᱱᱟ ᱯᱟᱹᱨᱥᱤ ᱠᱟᱱ ᱛᱟᱵᱚᱱᱟ, ᱚᱱᱟᱜᱮ ᱵᱷᱟᱨᱚᱛ ᱫᱤᱥᱚᱢ ᱨᱮᱱᱟᱜ ᱢᱟᱨᱮ ᱯᱟᱹᱨᱥᱤ ᱠᱟᱱᱟ᱾ ᱟᱫᱚ ᱱᱚᱜᱼᱚ ᱱᱩᱱᱟᱹᱜ ᱳᱭᱛᱤᱦᱟᱥᱤᱠ ᱩᱯᱟᱫᱟᱱ ᱛᱟᱦᱮᱱ ᱥᱚᱛᱛᱮᱣ ᱟᱨᱠᱤ, ᱛᱟᱦᱮᱱ ᱥᱚᱛᱛᱮᱣ ᱟᱵᱚᱣᱟᱜ ᱵᱷᱮᱜᱟᱨ ᱢᱤᱫᱴᱟᱝ ᱞᱤᱝᱜᱩᱭᱤᱥᱴᱤᱠ ᱥᱴᱮᱴ ᱜᱮ ᱡᱩᱫᱤᱢ ᱞᱟᱹᱭᱟ, ᱦᱮᱸ, ᱵᱷᱮᱜᱟᱨ ᱢᱤᱫᱴᱟᱝ ᱞᱤᱝᱜᱩᱭᱤᱥᱴᱤᱠ ᱥᱴᱮᱴ ᱟᱵᱚᱣᱟᱜ ᱫᱚ ᱵᱟᱹᱱᱩᱜᱼᱟ᱾ ᱢᱤᱫᱴᱟᱝ ᱞᱤᱝᱜᱩᱭᱤᱥᱴᱤᱠ ᱥᱴᱮᱴ ᱛᱟᱦᱮᱸ ᱢᱟᱱᱮ ᱦᱩᱭᱩᱜ ᱠᱟᱱᱟ ᱢᱤᱫᱴᱟᱝ ᱟᱢᱟᱜ ᱫᱚ ᱯᱟᱨᱢᱟᱱᱮᱱᱴ ᱢᱤᱫᱴᱟᱝ ᱥᱚᱞᱤᱭᱩᱥᱚᱱ ᱠᱟᱱᱟ᱾ ᱚᱱᱟ ᱡᱟᱹᱛᱤᱭᱟᱜ ᱵᱷᱟᱥᱟ, ᱚᱱᱟ ᱡᱟᱹᱛᱤᱭᱟᱜ ᱥᱚᱝᱥᱠᱨᱤᱛᱤ, ᱚᱱᱟ ᱡᱟᱹᱛᱤᱭᱟᱜ ᱮᱰᱩᱠᱮᱥᱚᱱ, ᱚᱱᱟ ᱡᱟᱹᱛᱤᱭᱟᱜ ᱯᱷᱤᱞᱳᱡᱚᱯᱷᱤ, ᱚᱱᱟ ᱡᱟᱹᱛᱤᱭᱟᱜ ᱮᱱᱮᱡ ᱥᱮᱨᱮᱧ, ᱚᱱᱟ ᱡᱟᱹᱛᱤᱭᱟᱜ ᱠᱷᱮᱞᱳᱰ, ᱢᱟᱱᱮ ᱢᱤᱫᱴᱟᱝ ᱡᱟᱹᱛᱤᱭᱟᱜ ᱰᱮᱵᱷᱞᱚᱯ ᱞᱟᱹᱜᱤᱫ ᱟᱨᱠᱤ, ᱯᱚᱞᱤᱴᱤᱠᱟᱞᱤ ᱰᱮᱵᱷᱞᱚᱯ ᱞᱟᱹᱜᱤᱫ, ᱥᱳᱥᱟᱞᱤ ᱰᱮᱵᱷᱞᱚᱯ ᱠᱟᱭ ᱞᱟᱹᱜᱤᱫ ᱚᱱᱟ ᱫᱚ ᱟᱹᱰᱤ ᱜᱮ ᱞᱟᱹᱠᱛᱤ ᱠᱟᱱᱟ᱾ ᱟᱪᱪᱷᱟ, ᱛᱟᱦᱞᱮ ᱟᱹᱰᱤ ᱢᱚᱡᱽ, ᱥᱟᱨᱦᱟᱣ ᱜᱮ᱾ ᱢᱮᱱᱠᱷᱟᱱ ᱱᱤᱛᱚᱜ, ᱛᱟᱦᱞᱮ ᱱᱤᱛᱚᱜ ᱫᱚ ᱪᱮᱫ ᱩᱯᱨᱩᱢ ᱛᱮ ᱟᱵᱚ ᱫᱚᱵᱚ, ᱢᱟᱱᱮ, ᱠᱚ ᱩᱯᱨᱩᱢᱮᱫ ᱵᱚᱱᱟ? ᱮᱵᱚᱝ ᱚᱱᱟ ᱩᱯᱨᱩᱢ ᱫᱚ ᱥᱟᱹᱨᱤ ᱥᱟᱹᱨᱤ ᱜᱮ ᱟᱵᱚ ᱞᱟᱹᱜᱤᱫ ᱛᱮ ᱡᱚᱛᱷᱟᱛᱟ ᱥᱮ ᱵᱟᱝ? ᱵᱟᱝ᱾ ᱚᱱᱟ ᱡᱟᱦᱟᱸ ᱫᱚ ᱚᱱᱟ ᱠᱷᱟᱹᱛᱤᱨ ᱜᱮ ᱯᱟᱹᱴᱷᱩᱣᱟᱹ ᱜᱟᱶᱛᱟ ᱫᱚ ᱱᱚᱣᱟ ᱰᱤᱢᱟᱱᱰ ᱦᱮᱸ, ᱚᱱᱟ ᱩᱯᱨᱩᱢ ᱡᱟᱦᱟᱸ ᱵᱷᱟᱨᱚᱛ ᱥᱚᱝᱵᱤᱫᱷᱟᱱ ᱞᱮᱠᱟ ᱠᱟᱛᱮ ᱡᱟᱦᱟᱸ ᱩᱯᱨᱩᱢ ᱠᱚ ᱮᱢᱟ ᱵᱚᱱ ᱠᱟᱱᱟ ᱡᱮ ᱥᱤᱰᱩᱞ ᱴᱨᱟᱭᱤᱵᱽ, ᱢᱟᱱᱮ ᱩᱯᱚᱡᱟᱹᱛᱤ, ᱦᱮᱸ, ᱢᱟᱱᱮ ᱩᱯᱚᱡᱟᱹᱛᱤ ᱢᱟᱱᱮ ᱡᱟᱦᱟᱸᱭᱟᱜ ᱫᱚ ᱡᱟᱹᱛ ᱨᱮᱱᱟᱜ ᱠᱳᱱᱳ ᱴᱷᱤᱠᱟᱹ ᱵᱟᱹᱱᱩᱜ ᱛᱟᱭᱟ᱾ ᱞᱟᱞᱫᱟ ᱠᱤᱪᱷᱩ ᱢᱟᱲᱟᱝ ᱞᱟᱹᱭ ᱠᱮᱫ ᱞᱮᱠᱟ ᱡᱮ ᱢᱤᱫᱴᱮᱱ ᱢᱟᱱᱣᱟ ᱜᱳᱥᱴᱤ ᱡᱩᱫᱤ ᱯᱚᱱᱭᱟ ᱫᱩᱨᱤᱵᱽ ᱛᱟᱦᱮᱱ ᱛᱟᱭᱟ, ᱵᱷᱮᱜᱟᱨ ᱟᱹᱱᱟᱹᱨᱤ, ᱵᱷᱮᱜᱟᱨ ᱯᱟᱹᱨᱥᱤ, ᱵᱷᱮᱜᱟᱨ ᱞᱟᱠᱪᱟᱨ, ᱵᱷᱮᱜᱟᱨ ᱫᱷᱚᱨᱚᱢ, ᱛᱟᱦᱚᱞᱮ ᱠᱷᱟᱱ ᱜᱮ ᱩᱱᱤ ᱢᱤᱫᱴᱮᱱ ᱡᱟᱹᱛ ᱨᱮᱱᱟᱜ ᱢᱤᱫᱴᱮᱱ ᱢᱟᱹᱱ ᱥᱮ ᱩᱯᱨᱩᱢ ᱮ ᱧᱟᱢᱟ᱾ ᱢᱮᱱᱠᱷᱟᱱ ᱟᱵᱚᱣᱟᱜ ᱛᱚ ᱡᱚᱛᱚ ᱠᱤᱪᱷᱩ ᱜᱮ ᱢᱮᱱᱟᱜ ᱛᱟᱵᱚᱱᱟ, ᱮᱱ ᱨᱮᱦᱚᱸ ᱛᱮᱦᱮᱧ ᱟᱵᱚ ᱩᱯᱚᱡᱟᱹᱛᱤ, ᱢᱟᱱᱮ ᱩᱱᱤᱭᱟᱜ ᱫᱚ ᱠᱳᱱᱳ ᱡᱟᱹᱛ ᱨᱮᱱᱟᱜ ᱴᱷᱤᱠᱟᱹ ᱵᱟᱹᱱᱩᱜ᱾ ᱡᱮᱞᱮᱠᱟ ᱡᱩᱫᱤ ᱵᱚᱱ ᱧᱮᱞᱟ, ᱢᱤᱫᱴᱮᱱ ᱱᱟᱹᱭ, ᱚᱱᱟ ᱫᱚ, ᱦᱮᱸ, ᱚᱱᱟ ᱢᱤᱫᱴᱟᱝ ᱵᱮᱠᱠᱷᱟ᱾ ᱢᱤᱫᱴᱮᱱ ᱵᱮᱠᱠᱷᱟ, ᱢᱟᱱᱮ ᱫᱤᱥᱚᱢ ᱦᱚᱲ ᱠᱚ ᱠᱟᱹᱴᱤᱡ ᱠᱚ ᱵᱩᱡᱽ ᱧᱟᱢ ᱫᱟᱲᱮᱭᱟᱜᱼᱟ ᱡᱮ ᱵᱷᱩᱜᱳᱞ ᱨᱮᱱᱟᱜ ᱡᱟᱦᱟᱸ ᱵᱷᱟᱥᱟᱛᱮ ᱡᱩᱫᱤ ᱵᱚᱱ ᱧᱮᱞᱟ ᱡᱮ ᱢᱤᱫᱴᱮᱱ ᱱᱚᱫᱤ, ᱯᱨᱚᱫᱷᱟᱱ ᱱᱚᱫᱤ ᱡᱟᱦᱟᱸ ᱠᱟᱱᱟ, ᱡᱟᱦᱟᱸ ᱩᱱᱤ ᱞᱟᱦᱟ ᱡᱟᱦᱟᱸ ᱠᱷᱚᱱᱮ ᱡᱟᱱᱟᱢ ᱮᱱᱟ, ᱫᱷᱚᱨᱚ ᱢᱤᱫᱴᱮᱱ ᱦᱤᱢᱚᱵᱟᱦᱚ ᱠᱷᱚᱱ ᱥᱮ ᱯᱚᱨᱵᱚᱛ ᱠᱷᱚᱱ ᱡᱟᱦᱟᱸ ᱠᱷᱚᱱ ᱜᱮ ᱡᱟᱱᱟᱢ ᱮᱱᱟᱭ, ᱩᱱᱤ ᱡᱚᱠᱷᱚᱱᱮ ᱞᱤᱸᱜᱤ ᱦᱤᱡᱩᱜᱼᱟ, ᱩᱱᱤ ᱫᱚ ᱦᱩᱭᱩᱜ ᱠᱟᱱᱟᱭ ᱯᱨᱚᱫᱷᱟᱱ ᱱᱚᱫᱤ᱾ ᱚᱱᱟ ᱠᱷᱚᱱ ᱡᱟᱦᱟᱸ ᱱᱟᱹᱭ ᱠᱚ ᱞᱤᱸᱜᱤ ᱚᱰᱚᱠᱚᱜᱼᱟ, ᱚᱱᱟ ᱫᱚᱠᱚ ᱞᱟᱹᱭᱟᱜ ᱠᱟᱱᱟ ᱥᱟᱠᱷᱟ ᱱᱟᱹᱭ᱾ ᱟᱨ ᱡᱟᱦᱟᱸ ᱱᱟᱹᱭ ᱡᱩᱫᱤ ᱚᱱᱟ ᱯᱨᱚᱫᱷᱟᱱ ᱱᱟᱹᱭ ᱥᱟᱞᱟᱜ ᱞᱤᱸᱜᱤ ᱢᱮᱥᱟᱜᱼᱟ, ᱛᱟᱦᱚᱞᱮ ᱚᱱᱟ ᱫᱚᱠᱚ ᱢᱮᱛᱟᱜ ᱠᱟᱱᱟ ᱩᱯᱚᱱᱚᱫᱤ᱾ ᱟᱫᱚ ᱱᱚᱰᱮ ᱫᱚ ᱱᱚᱝᱠᱟ ᱠᱟᱱᱟ, ᱡᱟᱦᱟᱸ ᱚᱱᱟ ᱟᱵᱚ ᱥᱤᱰᱩᱞ ᱴᱨᱟᱭᱤᱵᱽ ᱠᱚ ᱢᱮᱛᱟ ᱵᱚᱱ ᱠᱟᱱᱟ, ᱚᱱᱟ ᱡᱟᱦᱟᱸ ᱩᱯᱚᱱᱚᱫᱤ ᱠᱟᱛᱷᱟᱴᱟᱜ, ᱚᱱᱟ ᱩᱯᱚᱱᱚᱫᱤ ᱨᱮᱱᱟᱜ ᱤᱝᱨᱮᱡᱤ ᱫᱚ ᱦᱩᱭᱩᱜ ᱠᱟᱱᱟ ᱴᱨᱤᱵᱩᱴᱟᱨᱤ᱾ ᱚᱱᱟ ᱴᱨᱤᱵᱩᱴᱟᱨᱤ ᱠᱟᱛᱷᱟ ᱠᱷᱚᱱ ᱜᱮ ᱚᱱᱟ ᱴᱨᱟᱭᱤᱵᱽ ᱠᱟᱛᱷᱟᱴᱟᱜ ᱫᱚ ᱟᱹᱜᱩ ᱠᱟᱛᱮ ᱟᱵᱚᱣᱟᱜ ᱦᱚᱲᱢᱚ ᱨᱮᱠᱚ ᱞᱟᱴᱷᱟ ᱟᱠᱟᱫᱟ᱾ ᱵᱷᱟᱨᱚᱛ ᱨᱮᱱᱟᱜ ᱥᱚᱝᱵᱤᱫᱷᱟᱱ ᱨᱮ ᱱᱩᱠᱩ ᱫᱚ ᱩᱯᱚᱡᱟᱹᱛᱤ ᱠᱟᱱᱟ ᱠᱚ᱾ ᱢᱮᱱᱠᱷᱟᱱ ᱡᱟᱦᱟᱸᱭ ᱠᱚ ᱟᱵᱚᱣᱟᱜ ᱦᱚᱲᱢᱚ ᱨᱮᱱᱟᱜ ᱩᱯᱚᱡᱟᱹᱛᱤ ᱠᱟᱛᱷᱟ ᱠᱚ ᱞᱟᱴᱷᱟ ᱠᱮᱫᱟ, ᱩᱱᱠᱩ ᱵᱷᱟᱨᱚᱛ ᱫᱤᱥᱚᱢ ᱨᱮ ᱛᱤᱥ ᱠᱚ ᱦᱮᱡ ᱟᱠᱟᱱᱟ? ᱛᱮᱦᱮᱧ ᱠᱷᱚᱱᱟᱜ 3500 ᱵᱚᱪᱷᱚᱨ ᱢᱟᱲᱟᱝ᱾ ᱡᱤᱥᱩ ᱡᱟᱱᱟᱢ 1500 ᱵᱚᱪᱷᱚᱨ ᱢᱟᱲᱟᱝ ᱛᱚ ᱚᱠᱚᱭ ᱠᱟᱱᱟ? ᱛᱮᱦᱮᱧ ᱡᱩᱫᱤ 2025 ᱦᱩᱭᱩᱜᱼᱟ, ᱟᱨ ᱚᱱᱛᱮ 1500, ᱢᱟᱱᱮ 3500, 3525 ᱵᱚᱪᱷᱚᱨ᱾ ᱛᱟᱦᱞᱮ ᱱᱩᱠᱩ ᱛᱮᱦᱮᱧ ᱦᱮᱡ ᱠᱟᱛᱮ ᱩᱱᱠᱩᱣᱟᱜ ᱱᱟ ᱪᱮᱫ ᱛᱟᱦᱮᱸ ᱠᱟᱱᱟ, ᱵᱷᱤᱰᱤ ᱜᱩᱯᱤ ᱢᱟᱹᱱᱢᱤ, ᱩᱱᱠᱩᱣᱟᱜ ᱟᱛᱳ ᱵᱟᱝ ᱛᱟᱦᱮᱸ ᱠᱟᱱᱟ, ᱥᱚᱢᱟᱡᱽ ᱵᱟᱝ ᱛᱟᱦᱮᱸ ᱠᱟᱱᱟ, ᱞᱟᱠᱪᱟᱨ ᱪᱮᱫ ᱦᱚᱸ ᱵᱟᱝ ᱛᱟᱦᱮᱸ ᱠᱟᱱ ᱛᱟᱠᱚ, ᱵᱷᱤᱰᱤ ᱜᱩᱯᱤ ᱜᱮ ᱥᱚᱝᱥᱠᱨᱤᱛᱤ ᱠᱟᱱ ᱛᱟᱠᱚ ᱛᱟᱦᱮᱸᱫ᱾ ᱩᱱᱠᱩ ᱛᱮᱦᱮᱧ ᱡᱟᱹᱛ ᱨᱮᱱᱟᱜ ᱢᱟᱹᱱ ᱠᱚ ᱧᱟᱢ᱾ ᱮᱵᱚᱝ ᱩᱱᱜᱮ ᱚᱱᱟ ᱵᱷᱟᱥᱟ ᱦᱚᱸᱠᱚ ᱟᱹᱜᱩ ᱛᱚᱨᱟ ᱞᱮᱫᱟ᱾ ᱦᱮᱸ᱾ ᱟᱠᱚᱣᱟᱜ ᱡᱟᱦᱟᱸ ᱤᱱᱫᱳ ᱤᱭᱩᱨᱳᱯᱤᱭᱟᱱ ᱵᱷᱟᱥᱟ ᱡᱟᱦᱟᱸ, ᱚᱱᱟ ᱠᱚ ᱟᱹᱜᱩ ᱛᱚᱨᱟ ᱞᱮᱫᱟ᱾ ᱮᱵᱚᱝ ᱚᱱᱟ ᱵᱷᱟᱥᱟ ᱜᱮ ᱱᱤᱛᱚᱜ ᱵᱷᱟᱨᱚᱛ ᱵᱚᱨᱥᱚ ᱨᱮ ᱨᱟᱡᱚᱛᱛᱚ᱾ ᱦᱮᱸ, ᱮᱵᱚᱝ ᱚᱱᱟ ᱡᱟᱦᱟᱸ ᱫᱟᱫᱟ ᱟᱨ ᱠᱟᱹᱴᱤᱡ ᱞᱟᱹᱭ, ᱡᱮ ᱡᱟᱦᱟᱸ ᱚᱱᱟ ᱵᱷᱟᱥᱟ ᱜᱳᱥᱴᱷᱤ ᱵᱚᱱ ᱞᱟᱹᱭᱮᱫ ᱛᱟᱦᱮᱸᱫ, ᱤᱱᱫᱳ ᱤᱭᱩᱨᱳᱯᱤᱭᱟᱱ ᱡᱟᱦᱟᱸ ᱵᱷᱟᱥᱟ ᱜᱳᱥᱴᱷᱤ ᱛᱟᱦᱮᱸ ᱠᱟᱱᱟ, ᱵᱷᱟᱥᱟ ᱯᱚᱨᱤᱵᱟᱨ ᱠᱟᱱᱟ, ᱚᱱᱟ ᱨᱮᱫᱚ ᱟᱭᱢᱟ ᱵᱷᱟᱥᱟ ᱢᱮᱱᱟᱜᱼᱟ, ᱚᱱᱟ ᱨᱮᱱᱟᱜ ᱟᱨᱚ ᱟᱭᱢᱟ ᱦᱟᱹᱴᱤᱧ ᱢᱮᱱᱟᱜᱼᱟ᱾ ᱛᱚ ᱚᱱᱟ ᱡᱟᱦᱟᱸ ᱡᱟᱨᱢᱟᱱ ᱠᱚᱨᱮ ᱠᱚ ᱨᱚᱲ ᱠᱟᱱᱟ, ᱤᱭᱩᱨᱳᱯ ᱠᱟᱱᱴᱨᱤ ᱡᱟᱦᱟᱸ ᱠᱚ ᱨᱚᱲ ᱠᱟᱱᱟ, ᱚᱱᱟ ᱠᱤᱱᱛᱩ ᱤᱱᱫᱳ ᱤᱭᱩᱨᱳᱯᱤᱭᱟᱱ ᱵᱷᱟᱥᱟ ᱠᱟᱱᱟ᱾ ᱮᱵᱚᱝ ᱚᱱᱟ ᱨᱮᱱᱟᱜ ᱜᱮ ᱢᱤᱫᱴᱮᱱ ᱦᱟᱹᱴᱤᱧ ᱤᱱᱫᱳ ᱤᱨᱟᱱᱤᱭᱚ ᱥᱟᱠᱷᱟ, ᱤᱱᱫᱳ ᱤᱨᱟᱱᱤᱭᱚ ᱥᱟᱠᱷᱟ ᱜᱮ ᱠᱤᱱᱛᱩ ᱵᱷᱟᱨᱚᱛ ᱫᱤᱥᱚᱢ ᱨᱮ ᱩᱛᱛᱚᱨ ᱯᱩᱨᱵᱚ ᱱᱟᱠᱷᱟ ᱥᱮᱱ ᱠᱷᱚᱱ ᱩᱱᱠᱩ ᱥᱟᱞᱟᱜ ᱛᱮᱜᱮ ᱵᱷᱟᱨᱚᱛ ᱫᱤᱥᱚᱢ ᱫᱚ ᱵᱚᱞᱚ ᱛᱚᱨᱟᱭᱮᱱᱟ᱾ ᱮᱵᱚᱝ ᱚᱱᱟ ᱤᱱᱫᱳ ᱨᱮᱱᱟᱜ ᱢᱤᱫᱴᱮᱱ ᱯᱟᱨᱴ ᱜᱮ ᱠᱟᱱᱟ ᱥᱚᱝᱥᱠᱨᱤᱛ᱾ ᱮᱵᱚᱝ ᱥᱚᱝᱥᱠᱨᱤᱛ ᱫᱚ ᱠᱤᱱᱛᱩ ᱢᱤᱫᱴᱮᱱ ᱢᱟᱱᱮ ᱱᱤᱡᱚᱥᱥᱚ ᱵᱷᱟᱥᱟ ᱫᱚ ᱵᱟᱝ ᱠᱟᱱᱟ᱾ ᱥᱚᱝᱥᱠᱨᱤᱛ ᱱᱚᱰᱮ ᱠᱟᱹᱴᱤᱡ ᱤᱧ ᱞᱟᱹᱭ ᱛᱚᱨᱟᱣᱟᱜ ᱠᱟᱱᱟ᱾ ᱢᱟᱱᱮ ᱥᱚᱝᱥᱠᱨᱤᱛ ᱫᱚ ᱪᱮᱫ ᱛᱟᱦᱮᱸ? ᱥᱚᱝᱥᱠᱨᱤᱛ ᱢᱟᱲᱟᱝ ᱫᱚ ᱯᱨᱟᱠᱨᱤᱛ ᱛᱟᱦᱮᱸ ᱠᱟᱱᱟ᱾ ᱯᱨᱟᱠᱨᱤᱛ ᱫᱚ ᱪᱮᱫ ᱛᱟᱦᱮᱸ ᱠᱟᱱᱟ? ᱡᱮ ᱡᱷᱟᱲᱜᱨᱟᱢ ᱨᱮ ᱢᱤᱫ ᱨᱚᱠᱚᱢ ᱠᱚ ᱨᱚᱲ ᱠᱟᱱᱟ, ᱥᱤᱞᱫᱟᱹ ᱨᱮ ᱢᱤᱫ ᱨᱚᱠᱚᱢ ᱠᱚ ᱨᱚᱲ ᱠᱟᱱᱟ, ᱯᱩᱨᱩᱞᱤᱭᱟᱹ ᱨᱮ ᱢᱤᱫ ᱨᱚᱠᱚᱢ ᱠᱚ ᱨᱚᱲ ᱠᱟᱱᱟ᱾ ᱛᱟᱦᱞᱮ ᱚᱱᱟ ᱨᱚᱲ ᱠᱚᱨᱮᱱᱟᱜ ᱢᱤᱫᱴᱮᱱ ᱜᱩᱪᱷᱟᱹᱣ ᱡᱟᱭᱜᱟ ᱨᱮ ᱟᱹᱜᱩ ᱠᱟᱛᱮ ᱚᱱᱟ ᱡᱟᱦᱟᱸ ᱠᱚ ᱨᱚᱲ ᱠᱟᱱ ᱛᱟᱦᱮᱸ, ᱚᱱᱟ ᱫᱚ ᱯᱨᱟᱠᱨᱤᱛ ᱠᱚ ᱢᱮᱛᱟᱜ ᱠᱟᱱ ᱛᱟᱦᱮᱸᱫ᱾ ᱚᱱᱟ ᱠᱚ ᱢᱤᱫᱴᱮᱱ ᱚᱠᱟ ᱡᱟᱭᱜᱟ ᱨᱮᱠᱚ ᱟᱹᱜᱩ ᱠᱮᱫᱟ, ᱢᱤᱫᱴᱮᱱ ᱪᱮᱫ ᱞᱮᱠᱟ ᱠᱚ ᱞᱟᱹᱭᱟ? ᱢᱤᱥᱨᱚ᱾ ᱦᱮᱸ, ᱚᱱᱟ ᱢᱤᱥᱨᱚᱱ ᱨᱮᱱᱟᱜ ᱢᱤᱫᱴᱮᱱ ᱵᱷᱟᱜᱮ ᱡᱟᱭᱜᱟ ᱨᱮ ᱟᱹᱜᱩ ᱠᱟᱛᱮ ᱚᱱᱟ ᱫᱚᱠᱚ ᱥᱚᱝᱥᱠᱨᱤᱛ ᱠᱮᱫᱟ᱾ ᱟᱫᱚ ᱢᱟᱱᱮ ᱢᱤᱫ ᱠᱟᱛᱷᱟ ᱛᱮᱫᱚ ᱱᱚᱝᱠᱟ ᱠᱚ ᱢᱮᱱᱟ ᱯᱟᱞᱮᱱ ᱡᱮ ᱥᱚᱝᱥᱠᱟᱨ ᱠᱟᱛᱮ ᱜᱮ ᱥᱚᱝᱥᱠᱨᱤᱛ ᱦᱮᱡ ᱟᱠᱟᱱᱟ᱾ ᱦᱮᱸ, ᱥᱚᱝᱥᱠᱟᱨ ᱠᱟᱛᱮ, ᱚᱱᱟ ᱯᱨᱟᱠᱨᱤᱛ ᱠᱚ ᱥᱚᱝᱥᱠᱟᱨ ᱠᱟᱛᱮ ᱜᱮ ᱥᱚᱝᱥᱠᱨᱤᱛ ᱦᱮᱡ ᱟᱠᱟᱱᱟ᱾ ᱟᱫᱚ ᱠᱚ ᱞᱟᱹᱭᱫᱟ ᱡᱮ ᱱᱚᱣᱟ ᱜᱮ ᱵᱷᱟᱨᱚᱛ ᱫᱤᱥᱚᱢ ᱨᱮᱱᱟᱜ ᱵᱷᱟᱥᱟ ᱨᱮ ᱵᱮᱵᱚᱦᱟᱨ᱾ ᱟᱫᱚ ᱢᱟ ᱵᱩᱡᱷᱟᱹᱣ᱾ ᱦᱮᱸ᱾ ᱟᱫᱚ ᱚᱱᱟ ᱞᱮᱠᱟ ᱛᱮᱜᱮ ᱟᱨᱠᱤ ᱡᱮ ᱮᱠᱫᱚᱢ ᱴᱷᱤᱠ, ᱢᱟᱱᱮ ᱥᱚᱝᱥᱠᱟᱨ ᱠᱟᱛᱮ ᱜᱮ ᱥᱚᱝᱥᱠᱨᱤᱛ ᱦᱮᱡ ᱮᱱᱟ᱾ ᱟᱹᱰᱤ ᱪᱮᱦᱨᱟ ᱵᱤᱱ ᱢᱮᱱᱫᱟ᱾ ᱟᱫᱚ ᱱᱚᱝᱠᱟ ᱜᱮ ᱢᱮᱱ ᱫᱚᱠᱚ ᱢᱮᱱᱟ, ᱤᱧ ᱦᱚᱸ ᱱᱟᱥᱮ ᱱᱟᱥᱮᱧ ᱟᱸᱡᱚᱢ ᱟᱠᱟᱫᱟ ᱡᱮ ᱢᱤᱫᱴᱟᱝ ᱱᱟᱹᱭ ᱞᱮᱠᱟ ᱜᱮ ᱠᱟᱱᱟ ᱟᱨᱠᱤ ᱵᱷᱟᱥᱟ᱾ ᱯᱟᱹᱨᱥᱤ ᱠᱚᱫᱚ ᱢᱤᱫᱴᱟᱝ ᱱᱟᱹᱭᱟᱜ ᱡᱟᱦᱟᱸ ᱞᱮᱠᱟ ᱞᱮᱜᱮᱢ ᱞᱮᱜᱮᱢ ᱪᱟᱞᱟᱜ ᱪᱟᱞᱟᱜ ᱛᱮ ᱦᱚᱨᱮ ᱟᱹᱪᱩᱨᱚᱜᱼᱟ, ᱢᱤᱢᱤᱫᱴᱟᱝ ᱵᱟᱸᱠ ᱥᱮᱴᱮᱨᱚᱜᱼᱟ᱾ ᱱᱚᱣᱟ ᱯᱟᱹᱨᱥᱤ ᱠᱚᱦᱚᱸ ᱱᱚᱝᱠᱟ ᱜᱮ ᱥᱮᱴᱮᱨᱚᱜᱼᱟ᱾ ᱥᱮᱴᱮᱨ ᱥᱮᱴᱮᱨ ᱛᱮ ᱦᱚᱭᱛᱳ ᱛᱮᱦᱮᱧ ᱜᱟᱯᱟ ᱫᱚ ᱚᱱᱟ ᱤᱱᱫᱳ ᱤᱭᱩᱨᱳᱯᱤᱭᱟᱱ ᱵᱷᱟᱥᱟ ᱠᱷᱚᱱ ᱜᱮ ᱥᱮ ᱯᱟᱹᱨᱥᱤ ᱠᱷᱚᱱ ᱜᱮ ᱛᱮᱦᱮᱧ ᱵᱟᱝᱞᱟ, ᱩᱲᱤᱭᱟᱹ, ᱦᱤᱱᱫᱤ ᱱᱚᱣᱟ ᱠᱚ ᱚᱢᱚᱱᱮᱱᱟ᱾ ᱢᱮᱱᱠᱷᱟᱱ ᱵᱮᱯᱟᱨᱴᱟᱜ ᱫᱚ ᱱᱚᱣᱟ ᱠᱟᱱᱟ, ᱤᱧ ᱡᱟᱦᱟᱸ ᱡᱟᱭᱜᱟ ᱴᱷᱮᱱ ᱵᱟᱰᱟᱭ ᱥᱟᱱᱟᱧ ᱠᱟᱱᱟ ᱟᱹᱵᱤᱱ ᱴᱷᱮᱱ, ᱱᱚᱜᱼᱚᱭ ᱡᱮ ᱩᱯᱚᱡᱟᱹᱛᱤ, ᱴᱨᱟᱭᱤᱵᱽ, ᱦᱮᱸ, ᱴᱨᱟᱭᱤᱵᱽ ᱫᱚ ᱮᱠᱪᱩᱭᱮᱞᱤ ᱪᱮᱫ ᱛᱮᱫ ᱠᱟᱱᱟ? ᱱᱚᱜᱼᱚ ᱱᱚᱣᱟ ᱴᱨᱟᱭᱤᱵᱽ ᱨᱮᱜᱮ ᱟᱵᱚᱨᱮᱱ ᱢᱤᱫ ᱥᱟᱹᱨ ᱥᱟᱱᱛᱟᱲ ᱦᱚᱸ ᱰᱮᱵᱷᱞᱚᱯ ᱠᱚ ᱯᱟᱸᱡᱟᱭᱮᱫᱟ᱾ ᱱᱚᱜᱼᱚ ᱱᱚᱣᱟ ᱵᱷᱤᱛᱤᱨ ᱨᱮᱠᱤ ᱥᱟᱹᱨᱤ ᱥᱟᱹᱨᱤ ᱢᱤᱫᱴᱟᱝ ᱰᱮᱵᱷᱞᱚᱯ ᱢᱮᱱᱟᱜᱼᱟ? ᱵᱟᱝ, ᱤᱧᱟᱹᱜ ᱫᱚ ᱢᱚᱱᱮ ᱞᱟᱹᱭᱟᱭ ᱱᱚᱣᱟ ᱨᱮᱫᱚ ᱥᱟᱹᱨᱤ ᱥᱟᱹᱨᱤ ᱰᱮᱵᱷᱞᱚᱯ ᱫᱚ ᱵᱟᱹᱱᱩᱜᱼᱟ᱾ ᱟᱥᱚᱞᱮ ᱵᱷᱟᱨᱚᱛ ᱥᱚᱨᱠᱟᱨᱮ ᱪᱤᱠᱟᱹ ᱠᱮᱫᱟ, ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱟᱵᱚ ᱢᱤᱫᱴᱮᱱ ᱚᱱᱟ ᱴᱨᱟᱭᱤᱵᱽ ᱢᱤᱫᱴᱮᱱ ᱠᱳᱴᱟ ᱨᱮ ᱠᱷᱟᱹᱲ ᱠᱮᱫᱟ᱾ ᱡᱮ ᱚᱱᱚᱜᱨᱚᱥᱚᱨ ᱞᱮᱠᱟᱱᱟᱜ, ᱚᱱᱚᱜᱨᱚᱥᱚᱨ ᱠᱤᱪᱷᱩ ᱢᱟᱹᱱᱢᱤ ᱢᱮᱱᱟᱜ ᱠᱚᱣᱟ, ᱠᱤᱪᱷᱩ ᱥᱚᱢᱯᱨᱚᱫᱟᱭ ᱢᱮᱱᱟᱜ ᱠᱚᱣᱟ, ᱩᱱᱠᱩ ᱚᱱᱟ ᱥᱟᱢᱟᱝ ᱥᱟᱹᱨ ᱨᱮ ᱦᱤᱡᱩᱜ ᱞᱟᱹᱜᱤᱫ ᱛᱮ ᱠᱚ ᱠᱷᱟᱹᱲ ᱠᱮᱫ ᱠᱚᱣᱟ᱾ ᱮᱵᱟᱨᱮ ᱠᱤᱱᱛᱩ ᱱᱚᱣᱟ ᱚᱱᱟ ᱦᱩᱰᱤᱧ ᱠᱳᱴᱟ 6 ᱥᱮ 7% ᱧᱩᱛᱩᱢᱟᱱ ᱡᱟᱦᱟᱸ ᱠᱳᱴᱟ ᱨᱮ ᱵᱟᱭ ᱠᱟᱛᱮ ᱟᱵᱚ ᱡᱮ ᱱᱚᱣᱟ ᱫᱤᱥᱚᱢ ᱨᱮᱱ ᱟᱹᱫ ᱵᱩᱱᱤᱭᱟᱹᱫ ᱦᱚᱲ ᱠᱟᱱ ᱛᱟᱦᱮᱸᱫ ᱵᱚᱱ, ᱱᱚᱣᱟ ᱫᱤᱥᱚᱢ ᱨᱮᱱᱟᱜ ᱚᱛ ᱦᱟᱥᱟ, ᱵᱤᱨ ᱵᱩᱨᱩ, ᱫᱟᱜ ᱯᱟᱛᱷᱟᱢ ᱪᱮᱛᱟᱱ ᱨᱮ ᱡᱚᱛᱚ ᱠᱷᱚᱱ ᱯᱳᱭᱞᱳ ᱟᱹᱭᱫᱟᱹᱨ ᱠᱟᱱ ᱛᱟᱵᱚ ᱛᱟᱦᱮᱸᱫ, ᱱᱚᱣᱟ ᱟᱹᱭᱫᱟᱹᱨ ᱠᱷᱚᱱ ᱫᱚ ᱚᱸᱰᱮ ᱜᱮᱠᱚ ᱪᱷᱩᱰᱟᱹᱨ ᱠᱮᱫ ᱵᱚᱱᱟ᱾ ᱟᱪᱪᱷᱟ, ᱮᱠᱷᱚᱱ ᱱᱤᱛᱚᱜ ᱟᱨ ᱢᱤᱫᱴᱟᱝ ᱱᱚᱰᱮ ᱜᱮ ᱢᱤᱫᱴᱟᱝ ᱠᱩᱠᱞᱤ ᱨᱟᱠᱟᱵ ᱠᱟᱱᱟ, ᱛᱟᱨ ᱢᱟᱱᱮ ᱛᱚ ᱢᱤᱫᱴᱟᱝ ᱫᱚᱱᱫᱚᱢᱩᱞᱚᱠ ᱢᱤᱫᱴᱟᱝ ᱵᱤᱥᱚᱭ ᱱᱚᱰᱮ ᱛᱤᱸᱜᱩᱱ ᱠᱟᱱᱟ᱾ ᱢᱟᱱᱮ ᱩᱯᱚᱡᱟᱹᱛᱤ ᱥᱟᱢᱟᱝ ᱠᱟᱛᱮ ᱡᱩᱫᱤ ᱜᱚᱵᱷᱢᱮᱱᱴ ᱥᱮ ᱥᱚᱨᱠᱟᱨ, ᱩᱱᱤ ᱫᱚ ᱨᱟᱡᱽᱡᱚ ᱥᱚᱨᱠᱟᱨ ᱦᱩᱭ ᱫᱟᱲᱮᱭᱟᱜᱼᱟ, ᱠᱮᱱᱫᱨᱤᱭᱚ ᱥᱚᱨᱠᱟᱨ ᱦᱩᱭ ᱫᱟᱲᱮᱭᱟᱜᱼᱟ, ᱩᱱᱤ ᱡᱩᱫᱤ ᱱᱚᱰᱮ ᱰᱮᱵᱷᱞᱚᱯᱢᱮᱱᱴ ᱟᱵᱚᱣᱟᱜ ᱮ ᱩᱭᱦᱟᱹᱨᱮᱫ ᱠᱷᱟᱱ, ᱟᱨ ᱯᱟᱹᱴᱷᱩᱣᱟᱹ ᱜᱟᱶᱛᱟ ᱛᱮᱦᱮᱧ ᱡᱩᱫᱤ ᱢᱮᱱᱟᱭ ᱡᱮ ᱠᱟᱛᱷᱟᱡ ᱱᱚᱣᱟ ᱫᱚ ᱤᱧᱟᱹᱜ ᱢᱩᱪᱷᱟᱹᱣ ᱠᱟᱛᱮ ᱤᱧᱟᱹᱜ ᱥᱟᱱᱛᱟᱲ ᱡᱟᱹᱛᱟᱜ ᱩᱯᱨᱩᱢ ᱜᱮ ᱤᱧᱟᱹᱜ ᱫᱚ ᱫᱚᱨᱠᱟᱨ, ᱦᱮᱸ, ᱱᱚᱣᱟ ᱫᱚ ᱚᱠᱟ ᱞᱮᱠᱟ ᱪᱚ ᱢᱤᱫᱴᱟᱝ ᱵᱟᱨᱭᱟ ᱵᱷᱤᱛᱤᱨ ᱨᱮ ᱢᱤᱫᱴᱟᱝ ᱛᱟᱯᱟᱢ ᱠᱷᱟᱹᱯᱟᱹᱨᱤ ᱞᱮᱠᱟ ᱵᱟᱝ ᱟᱹᱭᱠᱟᱹᱜ ᱠᱟᱱᱟ ᱠᱤ? ᱚᱱᱟ ᱠᱷᱟᱹᱛᱤᱨ ᱛᱮᱜᱮ, ᱚᱱᱟ ᱵᱚᱛᱚᱨ ᱠᱷᱚᱱᱟᱜ ᱜᱮ ᱯᱟᱹᱴᱷᱩᱣᱟᱹ ᱜᱟᱶᱛᱟᱭ ᱠᱷᱚᱡ ᱟᱠᱟᱫᱟ ᱡᱮ ᱟᱡ ᱫᱚ ᱥᱤᱰᱩᱞ ᱴᱨᱟᱭᱤᱵᱽ ᱞᱮᱠᱟ ᱛᱮᱫᱚ ᱵᱟᱭ ᱛᱟᱦᱮᱱᱟ᱾ ᱦᱮᱸ, ᱢᱤᱫᱴᱟᱝ ᱥᱤᱰᱩᱞ ᱴᱨᱟᱭᱤᱵᱽ, ᱱᱚᱣᱟ ᱫᱚ ᱮᱠᱫᱚᱢ ᱢᱤᱫᱴᱟᱝ ᱟᱹᱰᱤ ᱟᱯᱚᱛᱛᱤᱡᱚᱱᱚᱠ ᱢᱤᱫᱴᱟᱝ ᱤᱭᱟᱹ ᱠᱟᱱᱟ, ᱥᱚᱵᱫᱚ ᱠᱟᱱᱟ ᱟᱨᱠᱤ ᱥᱟᱱᱛᱟᱲ ᱴᱷᱮᱱ ᱫᱚ᱾ ᱠᱟᱨᱚᱱ ᱴᱨᱟᱭᱤᱵᱽ ᱢᱟᱱᱮ ᱫᱚ ᱢᱟᱱᱮ ᱚᱠᱟ ᱦᱚᱸ ᱡᱩᱛ ᱵᱟᱹᱱᱩᱜ ᱛᱟᱭᱟ, ᱵᱟᱝ ᱯᱟᱹᱨᱥᱤ ᱴᱷᱤᱠ ᱛᱟᱭᱟ, ᱵᱟᱝ ᱞᱟᱠᱪᱟᱨ ᱴᱷᱤᱠ ᱛᱟᱭᱟ, ᱵᱟᱝ ᱟᱹᱱ ᱟᱹᱨᱤ ᱴᱷᱤᱠ ᱛᱟᱭᱟ᱾ ᱠᱤᱱᱛᱩ ᱟᱵᱚ ᱡᱩᱫᱤ ᱥᱟᱱᱛᱟᱲᱟᱜ ᱵᱚᱱ ᱧᱮᱞᱟ, ᱪᱚᱨᱪᱟᱭᱟ ᱟᱵᱚ ᱥᱟᱱᱛᱟᱲᱟᱜ ᱵᱷᱟᱥᱟ ᱦᱚᱸ ᱟᱹᱰᱤ ᱢᱟᱨᱮᱭᱟᱜ ᱵᱷᱟᱥᱟ ᱠᱟᱱᱟ, ᱟᱹᱰᱤ ᱢᱟᱨᱮ ᱯᱟᱹᱨᱥᱤ ᱠᱟᱱ ᱛᱟᱵᱚᱱᱟ, ᱮᱵᱚᱝ ᱟᱹᱰᱤ ᱥᱴᱮᱱᱰᱟᱨᱰ ᱯᱟᱹᱨᱥᱤ ᱠᱟᱱᱟ᱾ ᱦᱮᱸ, ᱟᱵᱚᱣᱟᱜ ᱞᱟᱠᱪᱟᱨ ᱦᱚᱸ ᱱᱚᱜᱼᱚᱭ ᱡᱮᱢᱚᱱ ᱵᱟঙᱟᱞᱤ ᱠᱚᱣᱟᱜ ᱠᱟᱛᱷᱟ ᱟᱵᱚ ᱡᱩᱫᱤ ᱵᱚᱱ ᱞᱟᱹᱭᱟ, ᱡᱮ ᱥᱚᱨᱚᱛ ᱪᱚᱱᱫᱨᱚ, ᱤᱥᱥᱚᱨ ᱪᱚᱱᱫᱨᱚ ᱵᱤᱫᱽᱫᱟᱥᱟᱜᱚᱨ ᱵᱟ ᱨᱚᱵᱤᱱᱫᱨᱚᱱᱟᱛᱷ ᱴᱷᱟᱠᱩᱨ, ᱱᱩᱠᱩ ᱞᱟᱦᱟ ᱨᱮᱱᱟᱜ ᱠᱟᱛᱷᱟ ᱡᱩᱫᱤ ᱵᱚᱱ ᱞᱟᱹᱭᱟ, ᱩᱱᱠᱩ ᱞᱟᱦᱟ ᱫᱚ ᱵᱟᱝᱜᱟᱞᱤ ᱠᱚᱣᱟᱜ ᱪᱮᱫ ᱥᱚᱝᱥᱠᱨᱤᱛᱤ ᱛᱟᱦᱮᱸ ᱠᱟᱱᱟ? ᱪᱮᱫ ᱦᱚᱸ ᱵᱟᱝ ᱛᱟᱦᱮᱸ ᱠᱟᱱ ᱛᱟᱠᱚᱣᱟ᱾ ᱢᱤᱫᱴᱟᱝ ᱦᱚᱡᱚᱵᱚᱨᱚᱞ ᱢᱤᱫᱴᱟᱝ ᱥᱚᱝᱥᱠᱨᱤᱛᱤ ᱛᱟᱦᱮᱸ ᱠᱟᱱ ᱛᱟᱠᱚᱣᱟ᱾ ᱩᱱᱠᱩ ᱢᱚᱦᱟᱯᱩᱨᱩᱥ ᱠᱚ ᱦᱮᱡ ᱠᱟᱛᱮ ᱜᱮ ᱛᱚ ᱵᱟᱝᱜᱟᱞᱤ ᱢᱤᱫᱴᱟᱝ ᱠᱞᱟᱥᱤᱠ ᱡᱟᱭᱜᱟ ᱨᱮᱠᱚ ᱟᱹᱜᱩ ᱟᱠᱟᱫᱟ᱾ ᱦᱮᱸ, 150 200 ᱵᱚᱪᱷᱚᱨ᱾ 150 ᱵᱚᱪᱷᱚᱨ ᱞᱟᱦᱟ᱾ ᱦᱮᱸ, ᱠᱤᱱᱛᱩ ᱟᱵᱚᱣᱟᱜ ᱧᱮᱞ ᱢᱮ, ᱟᱵᱚᱣᱟᱜ ᱵᱟᱯᱞᱟ ᱨᱮᱱᱟᱜ ᱠᱟᱛᱷᱟ ᱡᱩᱫᱤᱢ ᱧᱮᱞᱟ, ᱵᱟᱯᱞᱟ ᱨᱮᱱᱟᱜ ᱢᱤᱫᱴᱟᱝ ᱨᱤᱪᱩᱣᱟᱞᱥ ᱢᱮᱱᱟᱜᱼᱟ᱾ ᱚᱸᱰᱮ ᱵᱤᱵᱷᱤᱱᱱᱚ ᱥᱴᱮᱯ ᱨᱮ, ᱵᱤᱵᱷᱤᱱᱱᱚ ᱫᱷᱟᱯ ᱨᱮ, ᱵᱟᱯᱞᱟ ᱨᱮᱱᱟᱜ ᱵᱤᱵᱷᱤᱱᱱᱚ ᱫᱷᱟᱯ ᱨᱮ ᱵᱤᱵᱷᱤᱱᱱᱚ ᱨᱚᱠᱚᱢ ᱥᱮᱨᱮᱧ ᱢᱮᱱᱟᱜᱼᱟ, ᱵᱤᱵᱷᱤᱱᱱᱚ ᱨᱚᱠᱚᱢ ᱨᱩ ᱢᱮᱱᱟᱜᱼᱟ, ᱵᱤᱵᱷᱤᱱᱱᱚ ᱨᱚᱠᱚᱢ ᱮᱱᱮᱡ ᱢᱮᱱᱟᱜᱼᱟ᱾ ᱛᱟᱦᱞᱮ ᱟᱫᱚ ᱵᱟᱯᱞᱟ ᱨᱮᱱᱟᱜ ᱠᱟᱛᱷᱟ, ᱟᱢ ᱵᱚᱸᱜᱟ ᱵᱩᱨᱩ ᱨᱮᱱᱟᱜ ᱠᱟᱛᱷᱟ ᱡᱩᱫᱤᱢ ᱧᱮᱞᱟ, ᱟᱨᱦᱚᱸ ᱚᱱᱠᱟ ᱜᱮ ᱡᱚᱠᱷᱚᱱ ᱞᱟᱜᱽᱲᱮ ᱮᱱᱮᱡ ᱨᱮᱱᱟᱜ ᱠᱟᱛᱷᱟᱢ ᱧᱮᱞᱟ, ᱦᱮᱸ, ᱠᱟᱨᱟᱢ ᱫᱚᱱ ᱨᱮᱱᱟᱜ ᱠᱟᱛᱷᱟᱢ ᱧᱮᱞᱟ, ᱰᱟᱱᱴᱟ ᱫᱚᱱ ᱨᱮᱱᱟᱜ ᱠᱟᱛᱷᱟᱢ ᱧᱮᱞᱟ, ᱛᱟᱦᱞᱮ ᱞᱟᱠᱪᱟᱨ ᱢᱚᱫᱽᱫᱷᱮ ᱨᱮ ᱱᱩᱱᱟᱹᱜ ᱵᱳᱭᱪᱤᱛᱨᱚᱛᱟ, ᱱᱩᱱᱟᱹᱜ ᱵᱳᱭᱪᱤᱛᱨᱚᱛᱟ, ᱢᱟᱱᱮ ᱱᱩᱱᱟᱹᱜ ᱟᱥᱪᱚᱨᱡᱚᱢᱚᱭ ᱡᱤᱱᱤᱥ ᱱᱚᱰᱮ ᱢᱮᱱᱟᱜᱼᱟ᱾ ᱦᱮᱸ, ᱟᱨ ᱱᱩᱭᱟᱜ ᱨᱚᱲ ᱯᱟᱹᱨᱥᱤ ᱨᱮᱱᱟᱜ ᱠᱟᱛᱷᱟ ᱢᱟ ᱢᱮᱱᱟᱜ ᱜᱮ᱾ ᱟᱵᱟᱨ ᱱᱩᱭᱟᱜ ᱫᱷᱚᱨᱚᱢ ᱨᱮᱱᱟᱜ ᱠᱟᱛᱷᱟ ᱡᱩᱫᱤ ᱵᱚᱱ ᱧᱮᱞᱟ, ᱱᱚᱰᱮ ᱢᱤᱫᱴᱟᱝ ᱟᱹᱰᱤ ᱦᱟᱦᱟᱲᱟᱜ ᱟᱨᱠᱤ᱾ ᱢᱟᱱᱮ ᱱᱚᱰᱮ ᱪᱮᱫ ᱞᱮᱠᱟ ᱠᱟᱛᱮ ᱡᱮ ᱢᱤᱫᱴᱟᱝ ᱫᱷᱚᱨᱚᱢ, ᱩᱱᱠᱩ ᱮᱢᱚᱱ ᱢᱤᱫᱴᱟᱝ ᱫᱷᱚᱨᱚᱢ ᱠᱚ ᱯᱟᱹᱛᱭᱟᱹᱣᱟᱜ ᱠᱟᱱᱟ, ᱡᱟᱦᱟᱸ ᱨᱮᱫᱚ ᱠᱳᱱᱳ ᱵᱤᱵᱷᱮᱫ ᱵᱟᱹᱱᱩᱜᱼᱟ᱾ ᱦᱮᱸ, ᱡᱟᱦᱟᱸ ᱨᱮᱫᱚ ᱢᱟᱱᱮ ᱟᱢ ᱫᱚ ᱡᱟᱦᱟᱸᱭ ᱢᱟᱱᱮ ᱠᱳᱱᱳ, ᱪᱮᱫ ᱤᱧ ᱞᱟᱹᱭᱟ, ᱠᱳᱱᱳ ᱫᱚᱱᱫᱚ ᱵᱟᱹᱱᱩᱜᱼᱟ᱾ ᱫᱷᱟᱹᱨᱛᱤ ᱯᱩᱨᱤ ᱚᱱᱫᱷᱚ ᱵᱤᱥᱥᱟᱥ ᱵᱟᱹᱱᱩᱜᱼᱟ᱾ ᱥᱩᱫᱷᱩ ᱥᱟᱱᱛᱟᱲ ᱢᱟᱹᱱᱢᱤ ᱵᱟᱝ, ᱛᱟᱢᱟᱢ ᱢᱟᱹᱱᱢᱤ ᱵᱟᱧᱪᱟᱣ ᱨᱮᱱᱟᱜ ᱵᱷᱮᱫ ᱠᱟᱛᱷᱟ ᱱᱚᱣᱟ ᱟᱵᱚᱣᱟᱜ ᱨᱮ ᱢᱮᱱᱟᱜᱼᱟ, ᱫᱷᱚᱨᱚᱢ᱾ ᱛᱚ ᱡᱟᱭᱦᱳᱠ, ᱛᱚ ᱱᱚᱜᱼᱚ ᱱᱚᱝᱠᱟᱱ ᱢᱤᱫᱴᱟᱝ ᱟᱥᱪᱚᱨᱡᱚᱥᱟᱞᱤ ᱡᱟᱹᱛᱤ ᱜᱳᱥᱴᱷᱤ, ᱢᱤᱫᱴᱟᱝ ᱢᱟᱱᱣᱟ ᱜᱳᱥᱴᱷᱤ ᱡᱩᱫᱤ ᱥᱟᱱᱛᱟᱲ ᱡᱟᱦᱟᱸᱭ ᱠᱟᱱᱟ ᱵᱚ, ᱟᱵᱚ ᱡᱩᱫᱤ ᱩᱯᱚᱡᱟᱹᱛᱤ ᱠᱚ ᱢᱮᱛᱟ ᱵᱚᱱᱟ, ᱱᱚᱰᱮ ᱫᱚ ᱠᱤᱱᱛᱩ ᱥᱚᱪᱮᱛᱚᱱ ᱡᱟᱦᱟᱸᱭ ᱥᱟᱱᱛᱟᱲ ᱠᱟᱱᱟ ᱠᱚ, ᱯᱟᱹᱴᱷᱩᱣᱟᱹ ᱜᱟᱶᱛᱟᱭ ᱢᱚᱱᱮᱭᱟ ᱡᱚᱛᱚ ᱦᱚᱲᱟᱜ ᱜᱮ ᱟᱯᱚᱛᱛᱤ ᱛᱟᱦᱮᱸ ᱫᱚᱨᱠᱟᱨ᱾ ᱦᱮᱸ, ᱟᱨ ᱯᱟᱹᱴᱷᱩᱣᱟᱹ ᱜᱟᱶᱛᱟ ᱚᱸᱰᱮ ᱜᱮ ᱩᱱ ᱥᱚᱢᱚᱭ ᱫᱟᱹᱵᱤᱭᱮᱫᱟᱭ ᱡᱮ ᱤᱧ ᱫᱚ ᱚᱱᱟ ᱩᱯᱚᱡᱟᱹᱛᱤ ᱫᱚ ᱵᱟᱝ, ᱤᱧ ᱴᱷᱮᱱ ᱫᱚ ᱡᱟ ᱢᱤᱫᱴᱟᱝ ᱡᱟᱹᱛᱤ ᱦᱩᱭᱩᱜ ᱨᱮᱱᱟᱜ ᱥᱚᱢᱚᱥᱛᱚ ᱨᱚᱠᱚᱢ ᱫᱩᱨᱤᱵᱽ ᱡᱩᱫᱤ ᱤᱧ ᱴᱷᱮᱱ ᱢᱮᱱᱟᱜ ᱜᱮᱭᱟ, ᱛᱟᱦᱞᱮ ᱟᱢ ᱫᱚ ᱤᱧ ᱡᱟᱹᱛᱤ ᱦᱤᱥᱟᱹᱵ ᱛᱮ, ᱥᱟᱱᱛᱟᱲ ᱢᱤᱫᱴᱟᱝ ᱨᱮᱥ ᱠᱟᱱᱟᱭ, ᱢᱤᱫᱴᱟᱝ ᱡᱟᱹᱛᱤ ᱠᱟᱱᱟᱭ, ᱱᱚᱣᱟ ᱟᱢ ᱥᱤᱠᱨᱤᱛᱤ ᱵᱷᱟᱨᱚᱛ ᱥᱚᱨᱠᱟᱨ ᱮᱢ ᱦᱩᱭᱩᱜ ᱛᱟᱢᱟ᱾ ᱱᱚᱣᱟ ᱦᱩᱭᱩᱜ ᱠᱟᱱᱟ, ᱟᱹᱰᱤ ᱪᱮᱦᱨᱟ᱾ ᱱᱚᱣᱟ ᱫᱚ ᱥᱟᱢᱟᱝ ᱨᱮᱱᱟᱜ ᱠᱟᱛᱷᱟ᱾ ᱟᱵᱟᱨ ᱫᱟᱱᱟᱝ ᱨᱮᱱᱟᱜ ᱠᱟᱛᱷᱟ, ᱩᱯᱚᱨ ᱠᱟᱛᱷᱟ ᱡᱟᱦᱟᱸ ᱢᱮᱱᱟᱜᱼᱟ, ᱚᱱᱟ ᱫᱚ 1956 ᱨᱮᱱᱟᱜ ᱡᱟᱦᱟᱸ, ᱱᱚᱣᱟ ᱫᱚ ᱟᱨᱚ ᱮᱠᱫᱚᱢ ᱥᱮᱸᱜᱮᱞ ᱞᱮᱠᱟᱱ ᱠᱟᱛᱷᱟ ᱠᱟᱱᱟ᱾ ᱡᱮ ᱡᱟᱦᱟᱸᱭ ᱠᱚᱠᱚ ᱟᱸᱫᱳᱲ ᱞᱟᱹᱜᱤᱫ ᱠᱚ ᱨᱩᱞᱴ ᱦᱩᱭᱩᱜ ᱠᱟᱱᱟ, ᱩᱱᱠᱩ ᱵᱟᱹᱵᱩ ᱢᱟᱹᱭ ᱠᱚ, ᱩᱱᱠᱩ ᱡᱩᱣᱟᱹᱱ ᱠᱚ, ᱩᱱᱠᱩ ᱞᱤᱰᱟᱨ ᱠᱚᱧ ᱢᱮᱛᱟ ᱠᱚᱣᱟ, ᱞᱟᱹᱲᱦᱟᱹᱭ ᱡᱩᱫᱤ ᱦᱩᱭᱩᱜ ᱠᱟᱱᱟ, ᱚᱱᱟ ᱞᱟᱹᱜᱤᱫ ᱵᱚᱱ ᱞᱟᱹᱲᱦᱟᱹᱭᱟ᱾ ᱡᱟᱦᱟᱸ ᱫᱚ ᱡᱚᱭᱯᱟᱞ ᱥᱤᱝ ᱢᱩᱱᱰᱟᱭ ᱪᱮᱥᱴᱟ ᱞᱮᱫᱟ, ᱥᱤᱵᱩ ᱵᱚᱸᱜᱟ ᱛᱟᱞᱟᱭᱮᱱ ᱥᱤᱵᱩ ᱥᱚᱨᱮᱱ ᱪᱮᱥᱴᱟ ᱞᱮᱫᱟᱭ, ᱱᱚᱨᱮᱱ ᱦᱟᱸᱥᱫᱟ ᱢᱟᱱ ᱠᱚ ᱪᱮᱥᱴᱟ ᱞᱮᱫᱟ, ᱵᱟᱠᱚ ᱫᱟᱲᱮ ᱠᱟᱣᱫᱟ, ᱩᱱᱟᱹᱜ ᱫᱚ ᱠᱤᱪᱷᱩ ᱠᱚ ᱫᱟᱲᱮ ᱠᱟᱣᱫᱟ᱾ ᱵᱟᱹᱠᱤ ᱠᱟᱹᱢᱤ ᱫᱚ ᱱᱤᱛ ᱥᱚᱪᱮᱛᱚᱱ, ᱥᱮᱪᱮᱫᱟᱱ, ᱫᱤᱞᱜᱟᱹᱨᱤᱭᱟᱹ ᱯᱟᱹᱴᱷᱩᱣᱟᱹ ᱡᱚᱱ ᱠᱚᱣᱟᱜ ᱠᱟᱹᱢᱤ ᱠᱟᱱᱟ᱾ ᱚᱱᱟ ᱫᱚ ᱩᱱᱟᱹᱜ ᱳᱯᱮᱱ ᱡᱟᱭᱜᱟ ᱫᱚ ᱞᱟᱹᱭ ᱵᱟᱝ ᱜᱟᱱᱚᱜᱼᱟ, ᱚᱱᱟ ᱨᱮᱱᱟᱜ ᱨᱳᱰ ᱢᱮᱯ ᱠᱟᱛᱷᱟ ᱢᱮᱱᱟᱜᱼᱟ᱾ ᱛᱚ ᱚᱱᱟᱛᱮ ᱡᱮ ᱥᱟᱱᱛᱟᱲ ᱮᱡ ᱮ ᱴᱨᱟᱭᱤᱵᱽ ᱫᱚ ᱵᱟᱝ, ᱢᱤᱫᱴᱟᱝ ᱡᱟᱹᱛ ᱦᱤᱥᱟᱹᱵ ᱛᱮ, ᱢᱤᱫᱴᱟᱝ ᱨᱮᱥ ᱦᱤᱥᱟᱹᱵ ᱛᱮ ᱵᱷᱟᱨᱚᱛ ᱨᱮᱱ ᱥᱚᱨᱠᱟᱨ, ᱵᱷᱟᱨᱚᱛ ᱨᱮᱱᱟᱜ ᱥᱚᱝᱵᱤᱫᱷᱟᱱ ᱡᱟᱛᱮ ᱵᱟᱛᱟᱣᱱᱟᱭ ᱮᱢᱟᱭ, ᱟᱨ ᱵᱟᱛᱟᱣᱱᱟ ᱧᱟᱢ ᱞᱮᱱᱠᱷᱟᱱ ᱚᱱᱟ ᱯᱚᱨ ᱨᱮᱱᱟᱜ ᱠᱟᱹᱢᱤ ᱫᱚ ᱩᱥᱛᱟᱹᱭ ᱢᱮᱱᱟᱜᱼᱟ᱾ ᱚᱱᱟ ᱫᱚ ᱪᱮᱫ ᱤᱧ ᱞᱟᱹᱭᱟ, ᱢᱟᱱᱮ ᱤᱱᱰᱳᱨ ᱨᱮᱱᱟᱜ ᱢᱤᱫᱴᱟᱝ ᱜᱟᱞᱢᱟᱨᱟᱣ ᱠᱟᱱᱟ᱾ ᱮᱵᱚᱝ ᱫᱟᱫᱟ ᱟᱨ ᱢᱤᱫᱴᱮᱱ ᱠᱟᱛᱷᱟᱭ ᱠᱩᱞᱤ ᱞᱤᱫᱤᱧ ᱛᱟᱦᱮᱸᱫ ᱡᱟᱦᱟᱸ, ᱡᱮ ᱰᱮᱵᱷᱞᱚᱯᱢᱮᱱᱴ ᱠᱤ ᱦᱩᱭᱩᱜ ᱠᱟᱱᱟ? ᱮᱠᱪᱩᱭᱮᱞᱤ ᱡᱩᱫᱤ ᱵᱚᱱ ᱧᱮᱞᱟ ᱡᱮ ᱟᱹᱰᱤ ᱜᱟᱱ ᱜᱮᱛᱚ ᱟᱵᱚ ᱞᱟᱹᱜᱤᱫ ᱛᱮ, ᱟᱵᱚᱣᱟᱜ ᱰᱮᱵᱷᱞᱚᱯᱢᱮᱱᱴ ᱞᱟᱹᱜᱤᱫ ᱛᱮ ᱠᱤᱪᱷᱩ ᱠᱤᱪᱷᱩ ᱫᱚ, ᱢᱟᱱᱮ ᱠᱤᱪᱷᱩ ᱮᱠᱴ ᱛᱮᱭᱟᱨ ᱠᱟᱱᱟ, ᱦᱮᱸ, ᱯᱷᱤᱯᱛᱷ ᱥᱤᱰᱩᱞ, ᱥᱤᱠᱥᱛᱷ ᱥᱤᱰᱩᱞ, ᱟᱵᱟᱨ ᱯᱷᱤᱯᱛᱷ ᱥᱤᱰᱩᱞ ᱮᱨᱤᱭᱟ ᱚᱧᱪᱚᱞ ᱠᱚᱨᱮ ᱡᱟᱦᱟᱸ ᱯᱮᱥᱟ ᱮᱠᱴ ᱨᱮᱱᱟᱜ ᱠᱟᱛᱷᱟ ᱢᱮᱱᱟᱜᱼᱟ, ᱜᱨᱟᱢ ᱥᱚᱵᱷᱟ ᱨᱮᱱᱟᱜ ᱠᱟᱛᱷᱟ ᱢᱮᱱᱟᱜᱼᱟ, ᱮᱴᱨᱚᱥᱤᱴᱤ ᱮᱠᱴ ᱢᱮᱱᱟᱜᱼᱟ 1989᱾ ᱛᱚ ᱱᱚᱣᱟ ᱠᱚ ᱠᱟᱛᱮ ᱨᱮᱦᱚᱸ ᱠᱤ ᱟᱵᱚ ᱡᱟᱦᱟᱸ ᱠᱚᱨᱮ ᱱᱚᱣᱟ ᱞᱟᱹᱜᱩ ᱢᱮᱱᱟᱜᱼᱟ, ᱚᱱᱟ ᱠᱚᱨᱮᱱ ᱦᱚᱲᱟᱜ, ᱥᱟᱱᱛᱟᱲ ᱠᱚᱣᱟᱜ ᱥᱮ ᱟᱹᱫᱤᱵᱟᱹᱥᱤ ᱠᱚᱣᱟᱜ ᱰᱮᱵᱷᱞᱚᱯᱢᱮᱱᱴ ᱫᱚ ᱵᱟᱝ ᱦᱩᱭᱩᱜ ᱠᱟᱱᱟ᱾ ᱚᱱᱟ ᱜᱨᱟᱢ ᱥᱚᱵᱷᱟ, ᱯᱮᱥᱟ ᱮᱠᱴ, ᱯᱷᱤᱯᱛᱷ ᱥᱤᱰᱩᱞ ᱮᱨᱤᱭᱟ ᱠᱚᱨᱮ ᱜᱮᱛᱚ ᱡᱟᱹᱥᱛᱤ ᱠᱷᱟᱫᱟᱱ ᱦᱩᱭ ᱠᱟᱱᱟ, ᱡᱟᱹᱥᱛᱤ ᱰᱮᱢ ᱦᱩᱭ ᱠᱟᱱᱟ, ᱡᱟᱹᱥᱛᱤ ᱥᱟᱱᱛᱟᱲ ᱠᱚ ᱩᱪᱪᱷᱮᱫ ᱟᱠᱟᱫ ᱠᱚᱣᱟ᱾ ᱡᱟᱹᱥᱛᱤ ᱚᱱᱩᱱᱱᱚᱭᱚᱱ᱾ ᱡᱟᱹᱥᱛᱤ ᱚᱱᱩᱱᱱᱚᱭᱚᱱ ᱦᱩᱭ ᱠᱟᱱᱟ ᱚᱸᱰᱮ᱾ ᱦᱮᱸ, ᱢᱟᱱᱮ ᱚᱸᱰᱮ ᱠᱷᱚᱱ ᱜᱮ ᱡᱟᱹᱥᱛᱤ ᱠᱚ ᱞᱟᱜᱟ ᱟᱠᱟᱫ ᱵᱚᱱᱟ᱾ ᱛᱟᱦᱞᱮ ᱱᱚᱜᱼᱚ ᱱᱟ ᱡᱟᱦᱟᱸ ᱥᱩᱫᱷᱩ ᱢᱟᱛᱨᱚ ᱚᱞᱚᱝᱠᱟᱨ ᱞᱮᱠᱟ, ᱢᱟᱱᱮ ᱤᱧ ᱫᱩᱧ ᱢᱚᱱᱮᱭᱟ ᱡᱮ ᱥᱚᱝᱵᱤᱫᱷᱟᱱ ᱨᱮ ᱡᱟᱦᱟᱸ ᱮᱠᱴ ᱠᱚ ᱟᱵᱚ ᱞᱟᱹᱜᱤᱫ ᱢᱮᱱᱟᱜᱼᱟ, ᱱᱚᱣᱟ ᱫᱚ ᱡᱟᱥᱴ ᱞᱟᱭᱤᱠ ᱚᱨᱱᱟᱢᱮᱱᱴ, ᱢᱤᱫᱴᱮᱱ ᱦᱚᱲᱢᱚ ᱨᱮ ᱢᱤᱫᱴᱮᱱ ᱚᱞᱚᱝᱠᱟᱨ ᱞᱮᱠᱟᱜᱮ ᱠᱟᱱᱟ᱾ ᱚᱱᱟ ᱠᱷᱚᱱ ᱠᱤᱪᱷᱩ ᱠᱤᱪᱷᱩ ᱱᱟᱥᱮ ᱱᱟᱥᱮ ᱠᱤᱪᱷᱩ ᱵᱚᱱ ᱧᱟᱢ ᱠᱟᱫᱟ᱾ ᱛᱚᱵᱮ ᱱᱚᱜᱼᱚᱭ ᱡᱟᱦᱟᱸ ᱠᱚ ᱞᱟᱹᱭᱟ ᱱᱤᱯᱮᱱ, ᱱᱚᱜᱼᱚᱭ ᱠᱚ ᱞᱟᱹᱭ ᱜᱮᱭᱟ ᱥᱮ ᱟᱵᱚᱨᱮᱱ ᱟᱹᱰᱤ ᱞᱤᱰᱟᱨ ᱠᱚ ᱫᱟᱹᱵᱤᱭᱮᱫᱟ ᱡᱮ ᱯᱚᱥᱪᱤᱢ ᱵᱟᱝᱞᱟ ᱨᱮ ᱯᱷᱤᱯᱛᱷ ᱥᱤᱰᱩᱞ ᱪᱟᱹᱞᱩᱜ ᱢᱟ᱾ ᱛᱚ ᱯᱚᱠᱠᱷᱟᱱᱛᱚᱨᱮ ᱠᱤᱱᱛᱩ ᱯᱷᱤᱯᱛᱷ ᱥᱤᱰᱩᱞ ᱫᱚ ᱪᱟᱹᱞᱩ ᱟᱠᱟᱱᱟ᱾ ᱱᱚᱣᱟ ᱨᱮᱱᱟᱜ ᱛᱚ ᱠᱳᱱᱳ ᱱᱳᱴᱤᱯᱷᱤᱠᱮᱥᱚᱱ ᱵᱟᱹᱱᱩᱜᱼᱟ, ᱠᱤᱱᱛᱩ ᱯᱷᱤᱯᱛᱷ ᱥᱤᱰᱩᱞ ᱞᱮᱠᱟᱱᱟᱜ ᱟᱹᱰᱤ ᱠᱤᱪᱷᱩ ᱵᱮᱵᱚᱥᱛᱷᱟ ᱪᱟᱞᱟᱣ ᱟᱠᱟᱱᱟ, ᱦᱟᱛᱟᱣ ᱟᱠᱟᱫᱟᱭ ᱜᱚᱵᱷᱚᱨᱱᱢᱮᱱᱴ᱾ ᱪᱮᱫ ᱞᱮᱠᱟ? ᱡᱮᱢᱚᱱ ᱦᱩᱭᱩᱜ ᱠᱟᱱᱟ, ᱱᱚᱜᱼᱚᱭ ᱴᱨᱟᱭᱵᱟᱞ ᱮᱰᱵᱷᱟᱭᱥᱟᱨᱤ ᱠᱚᱢᱤᱴᱤ᱾ ᱦᱮᱸ, ᱱᱚᱣᱟ ᱡᱟᱦᱟᱸ, ᱱᱚᱣᱟ ᱴᱮᱠ ᱫᱚ ᱴᱨᱟᱭᱵᱟᱞ ᱮᱰᱵᱷᱟᱭᱥᱟᱨᱤ ᱠᱚᱢᱤᱴᱤ ᱫᱚ ᱚᱱᱟ ᱯᱷᱤᱯᱛᱷ ᱥᱤᱰᱩᱞ ᱨᱮᱱᱟᱜ ᱜᱮ ᱢᱤᱫᱴᱟᱝ ᱥᱚᱝᱥᱠᱚᱨᱚᱱ ᱠᱟᱱᱟ᱾ ᱮᱠᱫᱚᱢ᱾ ᱦᱮᱸ, ᱚᱸᱰᱮ ᱯᱨᱚᱪᱩᱨ ᱴᱟᱠᱟ ᱚᱸᱰᱮ ᱵᱟᱡᱮᱴᱚᱜ ᱠᱟᱱᱟ᱾ ᱦᱮᱸ, ᱮᱵᱚᱝ ᱟᱯᱮ ᱧᱮᱞ ᱯᱮ, ᱠᱤᱪᱷᱩ ᱫᱤᱱ ᱞᱟᱦᱟ ᱢᱤᱴᱤᱝ ᱦᱩᱭᱱᱟ, ᱚᱱᱟ ᱨᱮᱱᱟᱜ ᱠᱳᱱᱳ ᱰᱤᱥᱤᱥᱚᱱ ᱠᱚ ᱧᱟᱢ ᱟᱠᱟᱫᱟ? ᱦᱮᱸ, ᱟᱵᱚᱨᱮᱱ ᱡᱟᱦᱟᱸᱭ ᱥᱚᱫᱚᱥᱥᱚ ᱠᱟᱱᱟ ᱠᱚ, ᱩᱱᱠᱩ ᱠᱚ ᱰᱤᱢᱟᱱᱰ ᱟᱠᱟᱫᱟ ᱡᱮ 1 ᱱᱚᱢᱵᱚᱨ ᱨᱮ ᱰᱤᱢᱟᱱᱰ ᱨᱮ ᱱᱚᱣᱟ ᱠᱟᱱᱟ, 2 ᱱᱚᱢᱵᱚᱨ ᱨᱮ ᱱᱚᱣᱟ, 3 ᱱᱚᱢᱵᱚᱨ ᱨᱮ ᱱᱚᱣᱟ ᱦᱩᱭᱩᱜ ᱢᱟ, ᱚᱱᱠᱟᱱ ᱵᱚ ᱧᱟᱢ ᱟᱠᱟᱫᱟ ᱠᱤ? ᱥᱮ ᱜᱚᱵᱷᱚᱨᱱᱢᱮᱱᱴ ᱜᱮ ᱡᱟᱦᱟᱱᱟᱜ ᱚᱱᱟ ᱜᱮᱡᱮᱴ ᱩᱰᱩᱠ ᱠᱟᱫᱟ ᱠᱤ? ᱵᱟᱭ ᱩᱰᱩᱠ ᱫᱟᱲᱮᱭᱟᱜᱼᱟ᱾ ᱢᱮᱱᱟᱜᱼᱟ, ᱟᱨᱥᱤ ᱞᱮᱠᱟ? ᱦᱳᱭ, ᱟᱨᱥᱤ ᱞᱮᱠᱟ᱾ ᱟᱨᱥᱤ ᱞᱮᱠᱟ ᱢᱮᱱᱟᱜ ᱠᱤᱱ, ᱢᱮᱱᱟᱜ ᱠᱚ ᱩᱫᱩᱜ ᱠᱟᱱᱟ᱾ ᱦᱮᱸ, ᱛᱟᱦᱞᱮ ᱯᱷᱤᱯᱛᱷ ᱥᱤᱰᱩᱞ ᱡᱩᱫᱤᱭᱳ ᱦᱩᱭᱩᱜ ᱜᱮᱭᱟ, ᱢᱟᱱᱮ ᱜᱚᱵᱷᱚᱨᱱᱢᱮᱱᱴ ᱱᱳᱴᱤᱯᱷᱤᱠᱮᱥᱚᱱ ᱚᱱᱩᱡᱟᱭᱤ, ᱴᱷᱤᱠ ᱱᱚᱜᱼᱚ ᱱᱟ ᱱᱤᱛᱟᱜ TAC ᱞᱮᱠᱟ ᱜᱮ ᱦᱩᱭᱩᱜᱼᱟ᱾ ᱚᱱᱟᱛᱮ ᱯᱟᱹᱴᱷᱩᱣᱟᱹ ᱜᱟᱶᱛᱟ ᱫᱚ ᱵᱟᱦ, ᱮᱠᱫᱚᱢ, ᱥᱚᱢᱚᱭ ᱠᱟᱹᱴᱤᱡ ᱪᱟᱵᱟ ᱜᱚᱫ ᱟᱠᱟᱱ ᱛᱟᱵᱚᱱᱟ᱾ ᱟᱹᱰᱤ ᱜᱷᱟᱹᱲᱤ ᱵᱚᱱ ᱨᱚᱯᱚᱲ ᱮᱱᱟ, ᱟᱫᱚ ᱢᱤᱫ ᱫᱤᱱ ᱨᱮᱱᱟᱜ ᱠᱟᱛᱷᱟ ᱫᱚ ᱦᱚᱭᱛᱳ ᱵᱟᱝ ᱠᱟᱱᱟ᱾ ᱵᱟᱝ ᱠᱟᱱ ᱜᱮᱭᱟ᱾ ᱟᱨᱦᱚᱸ ᱡᱟᱦᱟᱸ ᱛᱤᱥ ᱧᱟᱯᱟᱢ ᱠᱟᱛᱮ ᱵᱚᱱ ᱛᱷᱩᱛᱤᱭᱟ, ᱜᱟᱞᱢᱟᱨᱟᱣ ᱟᱵᱚᱱ, ᱢᱮᱱᱠᱷᱟᱱ ᱮᱱᱛᱮ ᱨᱮᱦᱚᱸ ᱟᱹᱰᱤ ᱜᱟᱱ ᱠᱟᱛᱷᱟ ᱜᱮᱵᱚᱱ ᱜᱟᱞᱚᱪ ᱠᱮᱫᱟ᱾ ᱮᱠᱫᱚᱢ ᱢᱩᱪᱟᱹᱫ ᱨᱮ ᱛᱟᱨ ᱢᱟᱱᱮ ᱢᱤᱫᱴᱟᱝ ᱠᱩᱠᱞᱤ ᱜᱮ ᱛᱮᱦᱮᱧ ᱤᱧ ᱫᱚᱦᱚᱭᱟ, ᱡᱮ ᱛᱟᱨ ᱢᱟᱱᱮ ᱩᱯᱚᱡᱟᱹᱛᱤ ᱡᱟᱦᱟᱸ ᱛᱮᱦᱮᱧ ᱜᱚᱵᱷᱢᱮᱱᱴ ᱟᱵᱚ ᱧᱩᱛᱩᱢ ᱠᱟᱛᱮ ᱟᱵᱚᱣᱟᱜ ᱮ ᱰᱮᱵᱷᱞᱚᱯ ᱮᱫ ᱛᱟᱵᱚᱱ ᱫᱚ, ᱢᱟᱱᱮ ᱢᱤᱫ ᱠᱟᱛᱷᱟ ᱛᱮ ᱡᱩᱫᱤ ᱟᱹᱵᱤᱱᱤᱧ ᱠᱩᱞᱤ ᱵᱤᱱᱟ ᱵᱟᱨ ᱦᱚᱲ ᱜᱮ, ᱡᱮ ᱱᱚᱜᱼᱚ ᱱᱚᱣᱟ ᱰᱮᱵᱷᱞᱚᱯ ᱪᱮᱛᱟᱱ ᱨᱮᱫᱚ ᱯᱟᱹᱴᱷᱩᱣᱟᱹ ᱜᱟᱶᱛᱟ ᱢᱚᱛ ᱫᱚ ᱵᱟᱹᱱᱩᱜᱼᱟ, ᱦᱮᱱᱟᱜᱼᱟ ᱥᱮ ᱵᱟᱝ? ᱵᱟᱝ, ᱵᱟᱹᱱᱩᱜᱼᱟ᱾ ᱟᱪᱪᱷᱟ, ᱢᱟᱱᱮ ᱡᱟᱦᱟᱸ ᱛᱤᱱᱟᱹᱜ ᱮᱢ ᱧᱟᱢᱟ ᱤᱱᱟᱹᱜ ᱫᱚᱢ ᱦᱟᱛᱟᱣᱟ, ᱤᱱᱟᱹᱜ ᱫᱚᱢ ᱦᱟᱛᱟᱣᱟ, ᱢᱮᱱᱠᱷᱟᱱ ᱟᱢᱟᱜ ᱡᱟᱦᱟᱸ ᱠᱚᱭᱚᱜ ᱠᱟᱱᱟ, ᱠᱚᱭᱚᱜ ᱠᱟᱱᱟ, ᱚᱱᱟ ᱫᱚ ᱵᱟᱝ ᱠᱟᱱᱟ᱾ ᱢᱟᱱᱮ ᱤᱧᱟᱹᱜ 100 ᱵᱤᱜᱷᱟᱹ ᱨᱤᱱᱤᱡ ᱢᱟᱹᱞᱤᱠ ᱤᱧ ᱛᱟᱦᱮᱸ ᱠᱟᱱ ᱛᱟᱦᱮᱸᱫ᱾ ᱟᱪᱪᱷᱟ᱾ ᱦᱮᱸ, ᱤᱧ 6 ᱵᱤᱜᱷᱟᱹ ᱮᱢᱟᱫᱤᱧ ᱛᱮ ᱟᱨ ᱵᱟᱹᱠᱤ 94 ᱵᱤᱜᱷᱟᱹ ᱫᱚ ᱟᱢᱮᱢ ᱦᱟᱛᱟᱣᱟ ᱪᱮᱫᱟᱜ? ᱢᱟᱱᱮ ᱮᱠᱫᱚᱢ ᱯᱩᱥᱴᱟᱹ ᱯᱩᱥᱴᱤ ᱠᱟᱛᱷᱟ ᱫᱚ ᱱᱚᱣᱟ ᱜᱮ ᱠᱟᱱᱟ ᱡᱮ ᱟᱹᱵᱤᱱ ᱫᱚ ᱢᱟᱹᱞᱤᱠᱚᱜ ᱨᱮᱱᱟᱜ ᱵᱷᱟᱵᱽᱱᱟ ᱢᱮᱱᱟᱜᱼᱟ᱾ ᱦᱮᱸ, ᱚᱵᱚᱥᱥᱳᱭ᱾ ᱦᱮᱸ᱾ ᱟᱨ ᱵᱟᱝᱠᱷᱟᱱ ᱫᱚ ᱟᱯᱮ ᱢᱟᱱᱮ ᱵᱷᱟᱨᱚᱛ ᱫᱤᱥᱚᱢ ᱨᱮ ᱡᱟᱦᱟᱸ ᱜᱮ ᱡᱳᱲᱳ ᱦᱟᱹᱴᱤᱧᱚᱜᱼᱟ, ᱯᱳᱭᱞᱳ ᱵᱟᱨ ᱦᱟᱹᱴᱤᱧ ᱛᱮ ᱦᱟᱹᱴᱤᱧᱚᱜᱼᱟ᱾ ᱦᱮᱸ᱾ ᱢᱟᱲᱟᱝ ᱫᱚ ᱵᱚᱸᱜᱟ ᱠᱚᱠᱚ ᱧᱟᱢ ᱠᱮᱭᱟ᱾ ᱵᱚᱸᱜᱟ ᱠᱚᱠᱚ ᱧᱟᱢ ᱠᱮᱭᱟ, ᱵᱚᱸᱜᱟ ᱠᱚᱫᱚ ᱢᱟᱱᱮ ᱟᱹᱫᱤᱢ ᱠᱚ ᱠᱟᱱᱟ ᱠᱚ᱾ ᱟᱹᱫᱤᱢ ᱠᱚᱠᱚ ᱧᱟᱢ ᱠᱮᱭᱟ᱾ ᱛᱟᱨᱯᱚᱨᱮ ᱱᱩᱠᱩ ᱡᱚᱛᱚᱱ ᱡᱚᱜᱟᱣ ᱨᱮᱱᱟᱜ ᱫᱟᱭ ᱫᱚ ᱵᱷᱟᱨᱚᱛ ᱥᱚᱨᱠᱟᱨᱟᱜ ᱛᱟᱦᱮᱸ ᱠᱚ ᱫᱚᱨᱠᱟᱨ ᱛᱟᱦᱮᱸ ᱠᱟᱱᱟ, ᱛᱟᱭ ᱛᱚ? ᱚᱵᱚᱥᱥᱳᱭ, ᱚᱵᱚᱥᱥᱳᱭ᱾ ᱛᱟ ᱵᱟᱝ ᱠᱟᱛᱮ ᱟᱢ ᱫᱚ ᱠᱚᱠᱚᱭ ᱡᱩᱜᱤ ᱞᱮᱠᱟ ᱵᱮᱱᱟᱣ ᱟᱠᱟᱫ ᱢᱮᱛᱮ ᱠᱚᱭ ᱟᱹᱪᱩᱨ ᱮᱫᱟᱢ᱾ ᱠᱟᱛᱷᱟ ᱦᱩᱭᱩᱜ ᱠᱟᱱᱟ ᱪᱮᱫ, ᱱᱚᱜᱼᱚᱭ ᱡᱮ ᱟᱵᱚᱣᱟᱜ ᱫᱚ, ᱟᱵᱚᱣᱟᱜ ᱮᱰᱩᱠᱮᱥᱚᱱ ᱥᱮᱫ ᱛᱮᱦᱚᱸ ᱟᱨᱠᱤ᱾ ᱦᱮᱸ, ᱟᱵᱚᱣᱟᱜ ᱮᱰᱩᱠᱮᱥᱚᱱ ᱱᱚᱜᱼᱚᱭ ᱡᱮ ᱥᱟᱱᱛᱟᱲᱤ ᱢᱤᱰᱤᱭᱟᱢ ᱛᱮ ᱱᱩᱱᱟᱹᱜ ᱠᱚᱞᱮᱡᱽ ᱤᱭᱩᱱᱤᱵᱷᱟᱨᱥᱤᱴᱤ ᱠᱚᱨᱮ ᱯᱟᱲᱦᱟᱣ ᱪᱟᱞᱟᱜ ᱠᱟᱱᱟ, ᱠᱳᱨᱥ ᱪᱟᱞᱟᱜ ᱠᱟᱱᱟ, ᱦᱮᱸ ᱥᱮ? ᱟᱫᱚ ᱛᱤᱱ ᱵᱷᱳᱨ ᱚᱱᱮ ᱚᱱᱠᱟᱱ ᱡᱟᱭᱜᱟ ᱨᱮ ᱡᱩᱫᱤ ᱵᱟᱵᱚ ᱥᱮᱱ ᱫᱟᱲᱮᱭᱟᱜᱼᱟ, ᱢᱤᱫᱴᱟᱝ ᱨᱟᱡᱽᱱᱳᱭᱛᱤᱠ ᱚᱫᱷᱤᱠᱟᱨ ᱟᱨᱠᱤ, ᱤᱝᱜᱤᱛ ᱠᱟᱛᱮᱧ ᱞᱟᱹᱭᱫᱟ, ᱢᱤᱫᱴᱟᱝ ᱨᱟᱡᱽᱱᱳᱭᱛᱤᱠ ᱚᱫᱷᱤᱠᱟᱨ ᱡᱩᱫᱤ ᱟᱵᱚ ᱵᱟᱵᱚ ᱮᱪᱤᱵᱷ ᱫᱟᱲᱮᱭᱟᱜᱼᱟ ᱥᱮ, ᱱᱩᱱᱟᱹᱜ ᱢᱤᱰᱤᱭᱟᱢ, ᱱᱩᱱᱟᱹᱜ ᱮᱰᱩᱠᱮᱥᱚᱱ ᱥᱟᱱᱛᱟᱲ ᱛᱮ, ᱞᱟᱵᱷ ᱫᱚ ᱪᱮᱫ ᱦᱚᱸ ᱵᱟᱝ, ᱠᱳᱱᱳ ᱯᱞᱮᱥᱢᱮᱱᱴ ᱵᱟᱵᱚ ᱧᱟᱢᱟ᱾ ᱠᱷᱟᱹᱞᱤ ᱚᱱᱟ ᱰᱤᱜᱽᱨᱤ ᱯᱷᱟᱭᱤᱞ ᱨᱮᱜᱮ ᱫᱚᱦᱚ ᱠᱟᱜ ᱦᱩᱭᱩᱜᱼᱟ᱾ ᱟᱢ ᱫᱚ ᱥᱟᱱᱛᱟᱲ ᱛᱮ ᱚᱯᱷᱤᱥ ᱨᱮ ᱠᱟᱹᱢᱤ ᱵᱟᱝ ᱦᱩᱭᱩᱜᱼᱟ᱾ ᱦᱮᱸ, ᱡᱟᱦᱟᱱᱟᱜ ᱚᱯᱷᱤᱥ ᱨᱮ ᱡᱮ ᱥᱟᱱᱛᱟᱲ ᱛᱮᱢ ᱨᱚᱲᱟ, ᱚᱠᱚᱭ ᱵᱟᱠᱚ ᱵᱩᱡᱷᱟᱹᱣ ᱛᱟᱢᱟ᱾ ᱥᱟᱱᱛᱟᱲ ᱛᱮ ᱢᱤᱫᱴᱟᱝ ᱴᱟᱭᱯᱤᱥᱴ ᱮ ᱛᱟᱦᱮᱱᱟ, ᱚᱱᱟ ᱦᱚᱸ ᱵᱟᱝ ᱦᱩᱭᱩᱜᱼᱟ᱾ ᱥᱟᱱᱛᱟᱲ ᱛᱮ ᱢᱤᱫᱴᱟᱝ ᱠᱞᱟᱨᱠ ᱮ ᱛᱟᱦᱮᱱᱟ, ᱚᱱᱟ ᱦᱚᱸ ᱵᱟᱝ ᱦᱩᱭᱩᱜᱼᱟ᱾ ᱛᱟᱦᱚᱞᱮ ᱟᱢ ᱫᱚ ᱪᱮᱫ ᱦᱩᱭᱩᱜ ᱛᱟᱢᱟ? ᱚᱱᱟᱛᱮ ᱥᱟᱨᱵᱤᱠ ᱵᱷᱟᱵᱽᱛᱮ ᱡᱩᱫᱤ ᱥᱟᱱᱛᱟᱲ ᱟᱠᱚ ᱥᱟᱱᱛᱟᱲ ᱞᱮᱠᱟᱛᱮ ᱵᱟᱧᱪᱟᱜ ᱥᱟᱱᱟᱭᱮᱫ ᱠᱚ ᱠᱷᱟᱱ, ᱚᱨᱛᱷᱟᱛ ᱡᱟᱹᱛ ᱞᱮᱠᱟᱛᱮ ᱵᱟᱧᱪᱟᱜ ᱥᱟᱱᱟᱭᱮᱫ ᱠᱚ ᱠᱷᱟᱱ, ᱛᱟᱦᱚᱞᱮ ᱚᱱᱠᱟᱱ ᱢᱤᱫᱴᱟᱝ ᱮᱠᱥᱮᱥ, ᱚᱱᱠᱟᱱ ᱢᱤᱫᱴᱟᱝ ᱮᱠᱥᱮᱥ ᱥᱟᱱᱛᱟᱲ ᱮᱪᱤᱵᱷ ᱦᱩᱭᱩᱜ ᱛᱟᱠᱚᱣᱟ, ᱢᱤᱫᱴᱟᱝ ᱡᱤᱛᱠᱟᱹᱨ ᱦᱩᱭᱩᱜ ᱛᱟᱠᱚᱣᱟ, ᱡᱟᱦᱟᱸ ᱨᱮᱫᱚ ᱥᱟᱱᱛᱟᱲᱤ ᱯᱟᱹᱨᱥᱤ, ᱥᱟᱱᱛᱟᱲᱤ ᱞᱟᱠᱪᱟᱨ ᱜᱮ ᱚᱸᱰᱮᱱᱟᱜ ᱢᱟᱱᱮ ᱯᱷᱟᱥᱴ ᱯᱨᱟᱭᱳᱨᱤᱴᱤ ᱠᱟᱱᱟ᱾ ᱟᱨ ᱚᱸᱰᱮ ᱜᱮ ᱯᱟᱹᱴᱷᱩᱣᱟᱹ ᱜᱟᱶᱛᱟᱭ ᱠᱚᱭᱚᱜ ᱠᱟᱱᱟ᱾ ᱚᱱᱟ ᱜᱮ ᱯᱟᱹᱴᱷᱩᱣᱟᱹ ᱜᱟᱶᱛᱟᱭ ᱠᱚᱭᱚᱜ ᱠᱟᱱᱟ᱾ ᱚᱱᱟ ᱨᱮ ᱡᱟᱹᱛ ᱨᱮᱱᱟᱜ ᱩᱯᱨᱩᱢ ᱜᱮ ᱯᱟᱹᱴᱷᱩᱣᱟᱹ ᱜᱟᱶᱛᱟᱭ ᱫᱟᱹᱵᱤᱭᱮᱫᱟ᱾ ᱟᱪᱪᱷᱟ, ᱟᱪᱪᱷᱟ, ᱵᱟᱦ, ᱟᱹᱰᱤ ᱥᱟᱨᱦᱟᱣ᱾ ᱟᱫᱚ ᱱᱤᱛᱚᱜ ᱫᱚ ᱚᱠᱛᱚ ᱵᱟᱹᱱᱩᱜᱼᱟ, ᱢᱟ ᱮᱱᱠᱷᱟᱱ ᱦᱩᱞ ᱥᱟᱸᱫᱮᱥ ᱤᱭᱩᱴᱤᱭᱩᱵᱽ ᱪᱮᱱᱮᱞ ᱯᱟᱦᱴᱟ ᱠᱷᱚᱱ ᱟᱨ ᱢᱤᱫ ᱫᱷᱟᱣ ᱥᱟᱹᱜᱩᱱ ᱫᱟᱨᱟᱢ, ᱡᱚᱦᱟᱨ ᱟᱨ ᱫᱩᱞᱟᱹᱲᱤᱧ ᱪᱟᱞᱟᱫ ᱵᱤᱱᱟ᱾ ᱢᱟ ᱮᱱᱠᱷᱟᱱ᱾ ᱥᱟᱨᱦᱟᱣ᱾